ᱡᱚᱦᱟᱨ ᱜᱮ᱾ ᱡᱚᱦᱟᱨ ᱜᱮ᱾ ᱟᱯᱮ ᱡᱚᱛᱚ ᱜᱚ ᱵᱟᱵᱟ ᱟᱨ ᱵᱚᱭᱦᱟ ᱢᱤᱥᱤ ᱠᱚ ᱤᱯᱤᱞ ᱤᱭᱩᱴᱩᱵᱽ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱱᱚᱝᱠᱟᱱ ᱡᱟᱭᱜᱟ ᱵᱚᱱ ᱧᱮᱞ ᱜᱚᱴᱟᱭᱟ, ᱡᱟᱦᱟᱸ ᱫᱚ ᱟᱵᱚᱨᱮᱱ ᱵᱤᱨ ᱵᱟᱱᱴᱟ ᱠᱚ ᱥᱤᱫᱟᱹ, ᱠᱟᱹᱱᱦᱩ, ᱪᱟᱸᱫᱽ, ᱵᱷैᱨᱚᱵ ᱟᱨ ᱯᱷᱩᱞᱳ ᱡᱷᱟᱱᱳ, ᱱᱩᱠᱩ ᱠᱚᱣᱟᱜ ᱡᱚᱱᱚᱢ ᱡᱟᱭᱜᱟ, ᱱᱩᱠᱩ ᱠᱚᱣᱟᱜ ᱡᱚᱱᱚᱢ ᱴᱷᱟᱶ, ᱡᱟᱦᱟᱸ ᱟᱛᱳ ᱨᱮ ᱱᱩᱠᱩ ᱠᱚ ᱡᱚᱱᱚᱢ ᱞᱮᱱᱟ᱾ ᱱᱚᱣᱟ ᱡᱟᱭᱜᱟ ᱫᱚ ᱦᱩᱭᱱᱟ ᱥᱟᱱᱛᱷᱟᱞ ᱯᱟᱨᱜᱟᱱᱟ ᱯᱨᱚᱢᱚᱱᱰᱚᱞ ᱨᱮᱱᱟᱜ ᱥᱟᱦᱮᱵᱽᱜᱚᱸᱡᱽ ᱡᱮᱞᱟ, ᱵᱟᱨᱦᱮᱴ ᱚᱧᱪᱚᱞ, ᱟᱨ ᱟᱛᱳ ᱫᱚ ᱦᱩᱭᱱᱟ ᱵᱷᱚᱜᱽᱱᱟᱰᱤ᱾ ᱱᱚᱣᱟ ᱫᱚ ᱵᱷᱚᱜᱽᱱᱟᱰᱤ ᱟᱛᱳ, ᱟᱨ ᱚᱱᱟ ᱟᱛᱳ ᱦᱳᱭ᱾ ᱪᱮᱫ ᱞᱮᱠᱟ ᱧᱮᱞᱚᱜ ᱠᱟᱱᱟ, ᱚᱱᱟ ᱵᱚᱱ ᱧᱮᱞᱟ᱾ ᱩᱱᱠᱩᱣᱟᱜ ᱵᱚᱝᱥᱚ ᱨᱮᱱᱟᱜ ᱚᱲᱟᱜ ᱫᱩᱣᱟᱹᱨ᱾ ᱱᱤᱛ ᱫᱚ ᱚᱱᱟ ᱵᱚᱝᱥᱚ ᱨᱮ ᱟᱭᱢᱟ ᱠᱚ ᱥᱟᱸᱜᱮ ᱠᱟᱱᱟ᱾ ᱥᱟᱸᱜᱮ ᱠᱟᱱᱟ, ᱚᱱᱟᱛᱮ ᱟᱭᱢᱟ ᱠᱚ ᱰᱤᱸᱰᱟᱹ ᱵᱟᱹᱲᱛᱤ ᱟᱠᱟᱫᱼᱟ᱾ ᱟᱫᱚ ᱱᱚᱜᱼᱚᱭ ᱱᱚᱣᱟ ᱫᱚ ᱢᱟᱨᱮ ᱰᱤᱸᱰᱟᱹ᱾ ᱱᱚᱣᱟᱴᱟᱜ ᱡᱟᱦᱟᱸ ᱜᱮᱴ ᱧᱮᱞᱚᱜ ᱠᱟᱱᱟ, ᱱᱚᱣᱟ ᱜᱮ ᱦᱩᱭᱱᱟ ᱥᱤᱫᱟᱹ, ᱠᱟᱹᱱᱦᱩ, ᱪᱟᱸᱫᱽ, ᱵᱷैᱨᱚᱵ, ᱯᱷᱩᱞᱳ, ᱡᱷᱟᱱᱳ ᱛᱟᱠᱚᱣᱟᱜ ᱟᱥᱚᱞ ᱚᱲᱟᱜ ᱫᱚ ᱛᱟᱦᱮᱸ ᱞᱮᱱᱟ ᱩᱱ ᱯᱟᱹᱦᱤᱞ ᱥᱚᱢᱚᱭ᱾ ᱚᱲᱟᱜ᱾ ᱯᱟᱹᱦᱤᱞ ᱚᱲᱟᱜ᱾ ᱱᱚᱣᱟ ᱰᱤᱸᱰᱟᱹ ᱨᱮᱜᱮ ᱩᱱᱠᱩ ᱠᱚ ᱡᱚᱱᱚᱢ ᱞᱮᱱᱟ᱾ ᱟᱫᱚ ᱩᱱᱠᱩ ᱵᱟᱝ ᱛᱟᱦᱮᱱ ᱥᱚᱢᱚᱭ ᱨᱮ ᱱᱤᱛ ᱫᱚ ᱩᱱᱠᱩ ᱵᱚᱭᱦᱟ ᱨᱮ ᱠᱷᱟᱹᱞᱤ ᱥᱤᱫᱩᱣᱟᱜ ᱜᱮ ᱵᱟᱯᱞᱟ ᱦᱩᱭ ᱞᱮᱱᱟ᱾ ᱠᱟᱹᱱᱦᱩ, ᱪᱟᱸᱫᱽ, ᱵᱷैᱨᱚᱵ ᱥᱮ ᱯᱷᱩᱞᱳ, ᱡᱷᱟᱱᱳ ᱞᱟᱹᱭ ᱠᱚ, ᱱᱩᱠᱩ ᱠᱚᱣᱟᱜ ᱵᱟᱯᱞᱟ ᱫᱚ ᱵᱟᱝ ᱦᱩᱭ ᱞᱮᱱᱟ᱾ ᱟᱫᱚ ᱥᱤᱫᱩ ᱠᱷᱚᱡ ᱜᱮ ᱡᱟᱦᱟᱸ ᱵᱚᱝᱥᱚ ᱪᱟᱞᱟᱣ ᱮᱱᱟ, ᱚᱱᱟ ᱨᱮᱜᱮ ᱱᱤᱛ ᱫᱚ ᱟᱭᱢᱟ ᱠᱚ ᱥᱟᱸᱜᱮ ᱠᱟᱱᱟ ᱟᱨ ᱩᱱᱠᱩᱣᱟᱜ ᱜᱮ ᱱᱚᱜᱼᱚᱭ ᱚᱲᱟᱜ ᱫᱩᱣᱟᱹᱨ ᱵᱚᱱ ᱧᱮᱞ ᱮᱫᱟ᱾ ᱟᱨ ᱱᱚᱜᱼᱚ ᱱᱚᱣᱟ ᱡᱟᱦᱟᱸ ᱚᱲᱟᱜ ᱤᱧ ᱢᱮᱱᱮᱫ ᱠᱟᱱ, ᱱᱚᱣᱟ ᱚᱲᱟᱜ ᱜᱮ ᱥᱤᱫᱟᱹ ᱠᱟᱹᱱᱦᱩ ᱛᱟᱠᱚᱣᱟᱜ ᱫᱚ ᱢᱟᱨᱮ ᱰᱤᱸᱰᱟᱹ ᱚᱲᱟᱜ᱾ ᱢᱟᱨᱮ ᱰᱤᱸᱰᱟᱹ ᱡᱟᱦᱟᱸ ᱨᱮᱫᱚ ᱠᱚ ᱡᱚᱱᱚᱢ ᱞᱮᱱᱟ᱾ ᱡᱚᱠᱷᱚᱱ ᱵᱟᱝᱢᱟ ᱠᱚ ᱞᱟᱹᱭᱟ ᱥᱤᱫᱩ ᱟᱨ ᱠᱟᱹᱱᱦᱩ ᱠᱚ ᱥᱟᱵ ᱠᱮᱫ ᱠᱤᱱᱟ, ᱟᱫᱚ ᱠᱟᱹᱱᱦᱩ ᱡᱚᱠᱷᱚᱱ ᱟᱨ ᱥᱤᱫᱩ ᱠᱚ ᱥᱟᱡᱟ ᱠᱮᱫ ᱠᱤᱱᱟ, ᱟᱫᱚ ᱵᱟᱱᱟᱨ ᱠᱚ ᱯᱷᱟᱹᱥᱤ ᱞᱮᱫ ᱠᱤᱱᱟ᱾ ᱟᱫᱚ ᱯᱷᱟᱹᱥᱤ ᱫᱚ ᱱᱤᱭᱟᱹ ᱵᱷᱚᱜᱽᱱᱟᱰᱤ ᱟᱹᱛᱩ ᱨᱮᱜᱮ ᱠᱟᱹᱱᱦᱩ ᱢᱩᱨᱢᱩᱣᱟᱜ ᱫᱚ ᱦᱩᱭ ᱞᱮᱱᱟ᱾ ᱟᱫᱚ ᱚᱠᱚᱭ ᱫᱚᱠᱚ ᱢᱮᱱᱫᱟ ᱱᱚᱰᱮ ᱦᱚᱸ ᱢᱤᱫᱴᱮᱱ ᱚᱱᱠᱟᱜᱮ ᱵᱟᱲᱮ ᱫᱟᱨᱮ ᱛᱟᱦᱮᱸ ᱞᱮᱱᱟ᱾ ᱢᱮᱱᱠᱷᱟᱱ ᱱᱚᱰᱮ ᱚᱲᱟᱜ ᱨᱮᱱ ᱡᱚᱠᱷᱚᱱ ᱦᱟᱯᱲᱟᱢ ᱠᱚᱞᱮ ᱠᱩᱞᱤ ᱠᱮᱫ ᱠᱚᱣᱟ, ᱚᱲᱟᱜ ᱨᱮᱱ ᱜᱚᱜᱚ ᱛᱟᱠᱚ ᱠᱚ ᱛᱟᱦᱮᱸ ᱞᱮᱱᱟ, ᱩᱱᱠᱩ ᱠᱚ ᱞᱟᱹᱭᱫᱟ, ᱟᱠᱚᱨᱮᱱ ᱦᱟᱲᱟᱢᱵᱟ ᱛᱟᱠᱚ ᱠᱚ ᱞᱟᱹᱭᱮᱫ ᱛᱟᱦᱮᱱᱟ, ᱱᱤᱭᱟᱹ ᱚᱲᱟᱜ ᱰᱤᱸᱰᱟᱹ ᱨᱮᱜᱮ, ᱱᱚᱣᱟ ᱚᱲᱟᱜ ᱰᱤᱸᱰᱟᱹ ᱨᱮᱱᱟᱜ ᱥᱟᱸᱜᱟ ᱨᱮᱜᱮ ᱠᱟᱹᱱᱦᱩ ᱫᱚᱠᱚ ᱯᱷᱟᱹᱥᱤ ᱞᱮᱫᱮᱭᱟ᱾ ᱥᱟᱢᱟᱝ ᱥᱮᱫ ᱡᱟᱦᱟᱸ ᱧᱮᱞᱚᱜ ᱠᱟᱱᱟ, ᱱᱚᱣᱟ ᱦᱚᱸ ᱩᱱᱠᱩ ᱨᱮᱱ ᱵᱚᱝᱥᱚᱣᱟᱜ ᱜᱮ ᱚᱲᱟᱜ᱾ ᱟᱨ ᱮᱥᱠᱮ ᱵᱟᱫ ᱫᱚ ᱱᱚᱝᱠᱟ ᱜᱮ ᱟᱨᱦᱚᱸ ᱞᱟᱦᱟ ᱥᱮᱫ ᱯᱩᱨᱟᱹ ᱵᱷᱚᱜᱽᱱᱟᱰᱤ ᱟᱹᱛᱩ ᱪᱟᱞᱟᱣ ᱟᱠᱟᱱᱟ᱾ ᱱᱚᱣᱟ ᱫᱚ ᱱᱤᱛᱚᱜ ᱵᱚᱨᱛᱚᱢᱟᱱ ᱡᱷᱟᱲᱠᱷᱚᱸᱰ ᱥᱚᱨᱠᱟᱨ ᱩᱱᱠᱩ ᱠᱚᱨᱮᱱ ᱵᱚᱝᱥᱚ ᱠᱚ ᱱᱟᱣᱟ ᱛᱮ ᱚᱲᱟᱜ ᱟᱠᱟᱫ ᱠᱚᱣᱟ ᱡᱷᱟᱲᱠᱷᱚᱸᱰ ᱥᱚᱨᱠᱟᱨ ᱭᱳᱡᱚᱱᱟ ᱠᱷᱚᱱ᱾ ᱪᱤᱠᱟᱹᱛᱮ ᱩᱱᱠᱩ ᱥᱟᱹᱦᱤᱫ ᱯᱚᱨᱤᱵᱟᱨ ᱨᱮᱱ ᱡᱟᱦᱟᱸ ᱵᱚᱝᱥᱚ ᱠᱟᱱᱟ ᱠᱚ, ᱟᱫᱚ ᱟᱹᱰᱤ ᱫᱤᱱ ᱦᱟᱹᱵᱤᱡ ᱱᱚᱜᱼᱚ ᱱᱚᱝᱠᱟ ᱦᱟᱥᱟ ᱚᱲᱟᱜ, ᱴᱟᱹᱞᱤ, ᱠᱷᱩᱵ ᱞᱟᱦᱟ ᱫᱚ ᱦᱚᱭᱛᱳ ᱵᱩᱥᱩᱵ ᱛᱟᱦᱮᱸ ᱞᱮᱱᱟ, ᱱᱤᱛ ᱫᱚ ᱠᱷᱟᱯᱨᱟ ᱟᱨ ᱴᱟᱹᱞᱤ ᱧᱮᱞᱚᱜ ᱠᱟᱱᱟ, ᱢᱮᱱᱠᱷᱟᱱ ᱟᱹᱰᱤ ᱜᱮ ᱱᱤᱨᱤᱵᱤᱞᱤ ᱟᱨ ᱟᱹᱰᱤ ᱜᱮ ᱢᱚᱡᱽ᱾ ᱦᱳᱭ, ᱟᱨ ᱱᱤᱛᱚᱜ ᱦᱚᱸᱵᱚᱱ ᱧᱮᱞ ᱫᱟᱲᱮᱭᱟᱜᱼᱟ ᱵᱚᱱ, ᱱᱚᱣᱟ ᱠᱚ ᱚᱲᱟᱜ ᱡᱮᱨᱚᱠᱚᱢ ᱧᱮᱞᱚᱜ ᱠᱟᱱᱟ ᱨᱟᱹᱯᱩᱫᱚᱜ ᱠᱟᱱ ᱞᱮᱠᱟ᱾ ᱟᱫᱚ ᱚᱱᱟ ᱠᱷᱟᱹᱛᱤᱨ ᱛᱮ ᱥᱚᱨᱠᱟᱨᱟᱜ ᱜᱚᱲᱚ ᱥᱚᱯᱚᱦᱚᱫ ᱛᱮ ᱱᱚᱜᱼᱚ ᱱᱚᱝᱠᱟ ᱚᱲᱟᱜ ᱠᱚᱭ ᱡᱩᱛ ᱮᱫᱟᱭ ᱥᱮ ᱜᱚᱲᱚᱭ ᱮᱢᱚᱜ ᱠᱟᱱᱟᱭ᱾ ᱱᱚᱰᱮ ᱯᱩᱨᱟᱹ ᱫᱟᱬᱟ ᱠᱟᱛᱮ ᱧᱮᱞ ᱮᱱᱟ, ᱛᱤᱱᱟᱹᱜ ᱦᱟᱥᱟ ᱚᱲᱟᱜ ᱠᱟᱱᱟ, ᱡᱚᱛᱚ ᱜᱮ ᱠᱚᱴᱷᱟ ᱚᱲᱟᱜ᱾ ᱟᱹᱰᱤ ᱪᱮᱦᱨᱟ ᱟᱨ ᱟᱹᱰᱤ ᱢᱚᱡᱽ, ᱟᱹᱰᱤ ᱥᱟᱯᱷᱟ, ᱟᱹᱰᱤ ᱥᱩᱛᱨᱟᱹ᱾ ᱟᱨ ᱪᱟᱹᱲᱤ ᱫᱩᱣᱟᱹᱨ ᱡᱚᱛᱚ ᱜᱮ ᱟᱹᱰᱤ ᱥᱮᱯᱟᱨᱮᱴ, ᱢᱟᱱᱮ ᱟᱞᱟᱫᱟ ᱟᱞᱟᱫᱟ ᱢᱮᱱᱟᱜᱼᱟ ᱟᱨ ᱟᱹᱰᱤ ᱢᱚᱡᱽ ᱵᱷᱟᱵᱽ ᱛᱮᱠᱚ ᱵᱮᱱᱟᱣ ᱟᱠᱟᱫᱟ᱾ ᱱᱤᱛᱚᱜ ᱱᱚᱣᱟ ᱜᱮᱵᱚᱱ ᱧᱮᱞ ᱮᱫᱟ, ᱱᱚᱣᱟ ᱜᱮ ᱡᱷᱟᱲᱠᱷᱚᱸᱰ ᱥᱚᱨᱠᱟᱨ ᱟᱫᱷᱩᱱᱤᱠ ᱢᱚᱰᱮᱞ ᱚᱲᱟᱜ ᱦᱤᱥᱟᱹᱵ ᱛᱮ ᱵᱮᱱᱟᱣ ᱟᱠᱟᱫ ᱠᱚᱣᱟ, ᱱᱩᱠᱩ ᱢᱚᱡᱽ ᱛᱮ ᱱᱟᱯᱟᱭ ᱛᱮ ᱟᱨ ᱛᱟᱦᱮᱱ ᱞᱟᱹᱜᱤᱫ᱾ ᱡᱮᱢᱚᱱ ᱱᱩᱠᱩ ᱥᱟᱹᱦᱤᱫ ᱯᱚᱨᱤᱵᱟᱨ, ᱱᱩᱠᱩ ᱥᱚᱛᱚᱱᱛᱨᱚ ᱥᱮᱱᱟᱱᱤ ᱨᱮᱱ ᱯᱚᱨᱤᱵᱟᱨ ᱢᱚᱡᱽ ᱠᱚ ᱛᱟᱦᱮᱱ, ᱱᱟᱦᱟᱜ ᱡᱩᱜᱽ ᱦᱤᱥᱟᱹᱵ ᱛᱮ ᱩᱱᱠᱩ ᱦᱚᱸ ᱥᱚᱢᱢᱟᱱ ᱠᱚ ᱧᱟᱢ, ᱛᱤᱥ ᱜᱮ ᱱᱚᱝᱠᱟ ᱵᱟᱠᱚ ᱟᱹᱭᱠᱟᱹᱣ ᱡᱮ ᱩᱱᱠᱩ ᱨᱮᱱ ᱦᱟᱯᱲᱟᱢ ᱥᱮ ᱟᱵᱚᱨᱮᱱ ᱦᱟᱯᱲᱟᱢ ᱠᱚ ᱥᱟᱹᱦᱤᱫ ᱟᱠᱟᱱ ᱟᱨ ᱥᱚᱨᱠᱟᱨ ᱵᱟᱭ ᱢᱮᱫ ᱞᱩᱛᱩᱨ ᱠᱟᱜ ᱠᱚ᱾ ᱟᱫᱚ ᱚᱱᱟ ᱨᱮᱱ ᱢᱤᱫᱴᱮᱱ ᱚᱲᱟᱜ ᱫᱩᱣᱟᱹᱨ ᱢᱚᱡᱽ ᱛᱟᱦᱮᱱ ᱨᱮᱱᱟᱜ ᱥᱚᱨᱠᱟᱨᱟᱜ ᱢᱤᱫᱴᱮᱱ ᱯᱨᱚᱭᱟᱥ᱾ ᱟᱨ ᱱᱚᱜᱼᱚ ᱱᱚᱝᱠᱟ ᱯᱩᱨᱟᱹ ᱵᱟᱣᱩᱱᱰᱟᱨᱤ ᱛᱮ ᱮᱥᱮᱫ ᱟᱠᱟᱫ ᱠᱚᱣᱟ᱾ ᱟᱹᱰᱤ ᱢᱚᱡᱽ ᱩᱱᱠᱩ ᱞᱟᱹᱜᱤᱫ ᱢᱤᱫᱴᱮᱱ ᱠᱚᱞᱚᱱᱤ ᱞᱮᱠᱟ ᱮ ᱡᱮ ᱥᱤᱥᱴᱮᱢ ᱮ ᱵᱟᱥᱟᱣ ᱟᱠᱟᱫ ᱠᱚᱣᱟ᱾ ᱛᱮᱦᱮᱧ ᱟᱵᱚ ᱩᱱᱠᱩ ᱟᱢᱟᱨ ᱵᱤᱨ ᱥᱟᱹᱦᱤᱫ ᱵᱤᱨ ᱵᱟᱱᱴᱟ ᱠᱚᱣᱟᱜ ᱚᱲᱟᱜ ᱫᱩᱣᱟᱹᱨ ᱵᱚᱱ ᱧᱮᱞᱟ, ᱩᱱᱠᱩᱣᱟᱜ ᱠᱟᱹᱦᱱᱤ ᱵᱚᱱ ᱟᱸᱡᱚᱢᱟ, ᱟᱨ ᱥᱟᱶ ᱥᱟᱶᱛᱮ ᱡᱟᱦᱟᱸ ᱦᱩᱞ ᱵᱚᱱ ᱢᱮᱱᱫᱟ, ᱥᱟᱱᱛᱷᱟᱞ ᱵᱤᱫᱽᱨᱳᱦ, ᱟᱵᱚ ᱦᱚᱲ ᱩᱱ ᱥᱚᱢᱚᱭ ᱱᱤᱭᱟᱹ ᱵᱷᱚᱜᱽᱱᱟᱰᱤ ᱡᱟᱭᱜᱟ ᱨᱮᱜᱮ 30 ᱡᱩᱱ 1855 ᱨᱮᱠᱚ ᱦᱩᱞ ᱞᱮᱫᱟ᱾ ᱩᱱ ᱦᱤᱞᱳᱜ ᱱᱚᱣᱟ ᱮᱨᱤᱭᱟ ᱨᱮ ᱵᱟᱝ ᱵᱟᱝ ᱦᱚᱸ ᱩᱱ ᱥᱚᱢᱚᱭ ᱠᱚ ᱞᱟᱹᱭᱟ 20 ᱠᱷᱚᱱ 30 ᱦᱟᱡᱟᱨ ᱦᱚᱲ ᱢᱤᱫ ᱧᱤᱫᱟᱹ ᱛᱮᱠᱚ ᱡᱟᱨᱣᱟ ᱞᱮᱱᱟ᱾ ᱟᱨ ᱱᱚᱰᱮ ᱠᱷᱚᱡ ᱜᱮ ᱤᱝᱨᱮᱡᱽ ᱥᱚᱨᱠᱟᱨ ᱵᱤᱨᱩᱫᱽ ᱨᱮ ᱟᱱᱫᱳᱞᱚᱱ ᱠᱚ ᱪᱟᱞᱟᱣ ᱞᱮᱫᱟ, ᱦᱩᱞᱜᱟᱹᱨᱤᱭᱟᱹ ᱠᱚ ᱪᱟᱞᱟᱣ ᱞᱮᱫᱟ᱾ ᱟᱫᱚ ᱱᱤᱛ ᱫᱚ ᱚᱲᱟᱜ ᱰᱤᱸᱰᱟᱹ ᱡᱟᱦᱟᱸ ᱨᱮ ᱥᱤᱫᱩ, ᱠᱟᱹᱱᱦᱩ, ᱪᱟᱸᱫᱽ, ᱵᱷैᱨᱚᱵ ᱟᱨ ᱯᱷᱩᱞᱳ ᱡᱷᱟᱱᱳ ᱠᱚ ᱡᱚᱱᱚᱢ ᱞᱮᱱᱟ, ᱚᱱᱟ ᱰᱤᱸᱰᱟᱹ ᱵᱚᱱ ᱵᱚᱞᱚᱜᱼᱟ, ᱚᱸᱰᱮ ᱵᱚᱱ ᱧᱮᱞᱟ᱾ ᱫᱮᱞᱟ ᱵᱚᱱ ᱫᱮᱱ᱾ ᱦᱟᱯᱲᱟᱢ ᱴᱷᱮᱱ ᱠᱷᱚᱱ ᱯᱟᱸᱡᱟ ᱠᱟᱛᱮᱱ ᱟᱨ ᱠᱟᱜᱚᱡᱽ ᱠᱚᱞᱚᱢ ᱛᱮ ᱠᱷᱚᱸᱫᱽᱨᱟᱣ ᱠᱟᱛᱮᱱ ᱡᱟᱦᱟᱸ ᱩᱱᱠᱩ ᱠᱚᱣᱟᱜ ᱡᱚᱱᱚᱢ ᱢᱟᱦᱟ ᱵᱩᱡᱷᱟᱹᱣ ᱧᱟᱢ ᱮᱱᱟ, ᱚᱱᱟ ᱫᱚ ᱵᱟᱝᱢᱟ ᱥᱤᱫᱷᱩ ᱢᱩᱨᱢᱩᱣᱟᱜ ᱡᱚᱱᱚᱢ ᱫᱚ 1815 ᱤᱥᱣᱤ ᱨᱮ, ᱠᱟᱹᱱᱦᱩ ᱢᱩᱨᱢᱩᱣᱟᱜ ᱡᱚᱱᱚᱢ ᱫᱚ 1820 ᱤᱥᱣᱤ ᱨᱮ, ᱪᱟᱸᱫᱽ ᱢᱩᱨᱢᱩᱣᱟᱜ ᱡᱚᱱᱚᱢ ᱫᱚ 1825 ᱤᱥᱣᱤ ᱨᱮ, ᱯᱷᱩᱞᱳ ᱟᱨ ᱡᱷᱟᱱᱳ ᱱᱩᱠᱤᱱ ᱫᱚᱠᱚ ᱞᱟᱹᱭᱟ ᱵᱟᱱᱟ ᱦᱚᱲ ᱡᱟᱣᱟ ᱵᱚᱭᱦᱟ ᱠᱩᱲᱤ ᱜᱤᱫᱽᱨᱟᱹ ᱠᱤᱱ ᱛᱟᱦᱮᱸ ᱞᱮᱱᱟ᱾ ᱱᱩᱠᱤᱱᱟᱜ ᱡᱟᱱᱟᱢ ᱫᱚ 1830 ᱤᱥᱣᱤ ᱨᱮ, ᱟᱨ ᱡᱚᱛᱚ ᱠᱷᱚᱱ ᱠᱟᱹᱴᱤᱡ ᱫᱚ ᱛᱟᱦᱮᱸ ᱞᱮᱱᱟ ᱵᱷैᱨᱚᱵ ᱢᱩᱨᱢᱩ, ᱩᱱᱤᱭᱟᱜ ᱡᱟᱱᱟᱢ ᱢᱟᱦᱟ ᱫᱚ 1835 ᱤᱥᱣᱤ ᱨᱮ᱾ ᱱᱤᱛ ᱫᱚ ᱥᱤᱫᱟᱹ ᱠᱟᱹᱱᱦᱩ, ᱪᱟᱸᱫᱽ ᱵᱷैᱨᱚᱵ, ᱯᱷᱩᱞᱳ ᱡᱷᱟᱱᱳᱣᱟᱜ ᱡᱚᱱᱚᱢ ᱰᱤᱸᱰᱟᱹ ᱨᱮ ᱚᱸᱰᱮ ᱥᱤᱫᱟᱹ ᱟᱨ ᱠᱟᱹᱱᱦᱩ ᱩᱱᱠᱤᱱᱟᱜ ᱢᱩᱨᱛᱤ ᱢᱩᱴᱷᱟᱹᱱ ᱠᱚ ᱵᱮᱱᱟᱣ ᱠᱟᱫᱟ᱾ ᱟᱫᱚ ᱱᱚᱣᱟ ᱢᱩᱨᱛᱤ ᱢᱩᱴᱷᱟᱹᱱ ᱨᱮᱜᱮ ᱛᱮᱦᱮᱧ ᱟᱞᱮ ᱞᱮ ᱵᱚᱸᱜᱟ ᱵᱩᱨᱩᱭᱮᱫᱟ᱾ ᱱᱤᱭᱟᱹ ᱚᱲᱟᱜ ᱟᱹᱛᱩ ᱰᱤᱸᱰᱟᱹ ᱡᱚᱠᱷᱚᱱ ᱫᱟᱬᱟ ᱥᱚᱢᱚᱭ ᱦᱩᱭᱱᱟ, ᱩᱱ ᱥᱚᱢᱚᱭ ᱞᱟᱹᱴᱩ ᱦᱚᱲ ᱠᱚᱫᱚ ᱟᱯᱱᱟ ᱟᱯᱱᱟ ᱞᱟᱡ ᱫᱟᱠᱟ ᱞᱟᱹᱜᱤᱫ ᱱᱟᱞᱦᱟ ᱪᱟᱹᱠᱨᱤ ᱠᱚ ᱥᱮᱱ ᱠᱟᱱᱟ᱾ ᱚᱲᱟᱜ ᱠᱚᱨᱮ ᱜᱚᱜᱚ ᱦᱚᱲ ᱠᱚ ᱢᱮᱱᱟᱜ ᱠᱚᱣᱟ, ᱟᱨ ᱚᱱᱟ ᱥᱟᱶᱛᱮ ᱠᱟᱹᱴᱤᱡ ᱠᱟᱹᱴᱤᱡ ᱜᱤᱫᱽᱨᱟᱹ ᱞᱮ ᱧᱟᱢ ᱠᱮᱫ ᱠᱚᱣᱟ, ᱡᱟᱦᱟᱸᱭ ᱩᱱ ᱥᱚᱢᱚᱭ ᱵᱚᱱ ᱧᱩᱢᱮᱫ ᱠᱤᱱᱟ ᱯᱷᱩᱞᱳ ᱟᱨ ᱡᱷᱟᱱᱳ᱾ ᱟᱫᱚ ᱩᱱᱠᱤᱱ ᱢᱟ ᱦᱟᱸᱜ ᱩᱱ ᱥᱚᱢᱚᱭ ᱠᱤᱱ ᱟᱢᱟᱨ ᱮᱱᱟ, ᱵᱟᱹᱱᱩᱜ ᱠᱤᱱᱟ, ᱱᱚᱣᱟ ᱫᱷᱟᱹᱨᱛᱤ, ᱫᱷᱩᱲᱤ ᱫᱷᱟᱹᱨᱛᱤ ᱠᱷᱚᱱ ᱠᱤᱱ ᱥᱟᱦᱟᱭᱮᱱᱟ᱾ ᱢᱮᱱᱠᱷᱟᱱ ᱩᱱᱠᱤᱱᱟᱜ ᱧᱩᱛᱩᱢ ᱨᱮᱜᱮ ᱟᱨ ᱵᱟᱨᱭᱟ ᱚᱱᱠᱟ ᱜᱮ ᱩᱱᱠᱤᱱ ᱦᱚᱸ ᱡᱟᱣᱟ ᱜᱤᱫᱽᱨᱟᱹ ᱠᱤᱱ ᱛᱟᱦᱮᱸ ᱞᱮᱱᱟ, ᱟᱨ ᱱᱤᱛ ᱦᱚᱸ ᱱᱩᱠᱤᱱ ᱱᱚᱰᱮ ᱟᱨ ᱵᱟᱨᱭᱟ ᱡᱟᱣᱟ ᱜᱤᱫᱽᱨᱟᱹ ᱠᱤᱱ ᱦᱩᱭ ᱠᱟᱱᱟ᱾ ᱟᱫᱚ ᱩᱱᱠᱤᱱ ᱦᱚᱸ ᱯᱷᱩᱞᱳ ᱟᱨ ᱡᱷᱟᱱᱳ ᱜᱮ ᱜᱚᱲᱚᱢ ᱧᱩᱛᱩᱢ ᱠᱚ ᱮᱢ ᱠᱟᱜ ᱠᱤᱱᱟ᱾ ᱟᱫᱚ ᱤᱧ ᱠᱷᱚᱱ ᱡᱟᱦᱟᱸ ᱞᱮᱸᱜᱟ ᱱᱟᱠᱷᱟ ᱨᱮ ᱢᱮᱱᱟᱭᱟ, ᱱᱩᱭ ᱫᱚ ᱯᱷᱩᱞᱳ, ᱟᱨ ᱤᱧ ᱠᱷᱚᱱ ᱡᱚᱡᱚᱢ ᱱᱟᱠᱷᱟ, ᱱᱩᱭ ᱫᱚ ᱡᱷᱟᱱᱳ ᱢᱩᱨᱢᱩ᱾ ᱟᱨ ᱵᱟᱹᱵᱩ, ᱟᱢᱟᱜ ᱧᱩᱛᱩᱢ? ᱥᱟᱨᱱᱟ ᱢᱩᱨᱢᱩ᱾ ᱟᱨ ᱟᱢᱟᱜ ᱧᱩᱛᱩᱢ ᱵᱤᱴᱤ? ᱚᱱᱩᱯᱨᱤᱭᱟ ᱢᱩᱨᱢᱩ᱾ ᱚᱱᱩᱯᱨᱤᱭᱟ ᱢᱩᱨᱢᱩ᱾ ᱵᱷᱚᱜᱽᱱᱟᱰᱤ ᱟᱹᱛᱩ ᱟᱨ ᱩᱱᱠᱩᱣᱟᱜ ᱰᱤᱸᱰᱟᱹ ᱫᱟᱬᱟ ᱯᱚᱨᱮ ᱱᱤᱛ ᱫᱚ ᱚᱱᱟ ᱯᱟᱥᱮ ᱨᱮᱜᱮ ᱥᱤᱫᱟᱹ ᱠᱟᱹᱱᱦᱩ ᱯᱟᱨᱠ ᱢᱤᱫᱴᱮᱡ ᱠᱚ ᱵᱮᱱᱟᱣ ᱠᱟᱜᱼᱟ᱾ ᱟᱹᱰᱤ ᱧᱮᱞ ᱡᱚᱝ, ᱜᱤᱫᱽᱨᱟᱹ ᱠᱚ ᱞᱟᱹᱜᱤᱫ ᱟᱭᱢᱟ ᱨᱚᱠᱚᱢ ᱠᱷᱮᱞ ᱞᱟᱹᱜᱤᱫ ᱯᱟᱨᱠ ᱨᱮ ᱡᱤᱱᱤᱥ ᱠᱚ ᱫᱚᱦᱚ ᱟᱠᱟᱫᱟ᱾ ᱠᱩᱪ ᱟᱨᱴᱤᱯᱷᱤᱥᱤᱭᱟᱞ ᱛᱟᱹᱨᱩᱵ ᱠᱚ, ᱰᱟᱭᱱᱟᱥᱚᱨ ᱠᱚ, ᱡᱷᱩᱞᱟ ᱠᱚ ᱠᱚᱦᱚᱸ ᱠᱚ ᱜᱤᱫᱽᱨᱟᱹ ᱞᱟᱹᱜᱤᱫ ᱠᱚ ᱵᱮᱱᱟᱣ ᱠᱟᱫᱟ᱾ ᱟᱨ ᱚᱱᱟ ᱠᱷᱚᱱ ᱞᱟᱹᱴᱩ ᱫᱚ ᱱᱚᱰᱮ ᱠᱚ ᱪᱮᱥᱴᱟ ᱟᱠᱟᱫᱼᱟ, ᱥᱤᱫᱟᱹ ᱠᱟᱹᱱᱩᱣᱟᱜ ᱱᱚᱰᱮ ᱢᱩᱴᱷᱟᱹᱱ ᱢᱩᱨᱛᱤ ᱠᱚ ᱮᱢ ᱟᱠᱟᱫᱼᱟ᱾ ᱟᱫᱚ ᱱᱚᱰᱮ ᱵᱚᱱ ᱦᱤᱡᱩᱜᱼᱟ, ᱱᱚᱰᱮ ᱵᱚᱱ ᱧᱮᱞ ᱢᱟ᱾ ᱱᱤᱭᱟᱹ ᱯᱚᱨᱮ ᱫᱚ ᱱᱤᱛ ᱫᱚᱵᱚᱱ ᱜᱟᱞᱢᱟᱨᱟᱜᱼᱟ ᱟᱵᱚᱣᱟᱜ ᱩᱱ ᱥᱚᱢᱚᱭ ᱨᱮᱱᱟᱜ ᱦᱩᱞ ᱠᱟᱛᱷᱟ᱾ ᱦᱳᱭ᱾ ᱦᱩᱞ ᱪᱮᱫ ᱠᱟᱱᱟ, ᱪᱮᱫ ᱞᱮᱠᱟ ᱦᱩᱭ ᱞᱮᱱᱟ, ᱪᱮᱫ ᱪᱮᱫ ᱠᱚ ᱦᱩᱭᱱᱟ᱾ ᱟᱫᱚ ᱱᱤᱛ ᱦᱟᱹᱵᱤᱡ ᱛᱮ ᱡᱟᱦᱟᱸ ᱱᱮ ᱦᱚᱲ ᱠᱷᱚᱸᱫᱽᱨᱟᱣ ᱠᱟᱛᱮᱫ ᱦᱟᱯᱲᱟᱢ ᱠᱚᱴᱷᱮᱱ ᱟᱨ ᱠᱤᱛᱟᱹᱵ ᱤᱛᱤᱦᱟᱥ ᱠᱚᱨᱮ, ᱠᱤᱛᱟᱵ ᱠᱚ᱾ ᱦᱮᱸ, ᱧᱟᱢ ᱮᱱᱟ᱾ ᱟᱨ ᱚᱱᱟ ᱱᱟᱜᱟᱢ ᱨᱮᱱᱟᱜ ᱠᱟᱛᱷᱟ, ᱚᱱᱟ ᱱᱟᱜᱟᱢ ᱫᱚ ᱢᱮᱱᱟᱠᱚ, ᱡᱚᱠᱷᱚᱱ ᱦᱩᱞ ᱱᱚᱰᱮ ᱦᱩᱭᱩᱜ, ᱱᱚᱣᱟ ᱡᱟᱭᱜᱟ ᱨᱮᱜᱮ ᱩᱱ ᱥᱚᱢᱚᱭ ᱞᱟᱜᱽᱵᱷᱟᱜᱽ 30,000 ᱦᱚᱲ ᱢᱤᱫ ᱧᱤᱫᱟᱹ ᱨᱮᱠᱚ ᱡᱟᱨᱣᱟ ᱞᱮᱱᱟ᱾ ᱥᱤᱫᱟᱹ, ᱠᱟᱹᱱᱩ, ᱪᱟᱸᱫᱽ, ᱵᱷैᱨᱚᱵ, ᱯᱷᱩᱞᱳ, ᱡᱷᱟᱱᱚ, ᱱᱩᱠᱩ ᱨᱮᱱ ᱵᱟᱵᱟ ᱫᱚ ᱪᱩᱱᱩ ᱢᱩᱨᱢᱩ ᱠᱚ ᱢᱮᱛᱟᱭ ᱠᱟᱱ ᱛᱟᱦᱮᱱᱟ ᱟᱨ ᱜᱚᱜᱚ ᱫᱚ ᱥᱩᱵᱤ ᱦᱟᱸᱥᱫᱟ᱾ ᱥᱤᱫᱟᱹ ᱫᱚ ᱨᱟᱡᱟ ᱠᱚ ᱵᱮᱱᱟᱣ ᱠᱮᱫᱮᱭᱟ, ᱠᱟᱹᱱᱩ ᱫᱚ ᱢᱚᱱᱛᱨᱤ, ᱪᱟᱸᱫᱽ ᱫᱚ ᱱᱚᱣᱟ ᱞᱟᱹᱲᱦᱟᱹᱭ ᱨᱮᱱ ᱯᱨᱚᱥᱟᱥᱚᱠ, ᱥᱟᱥᱚᱱ ᱵᱮᱵᱚᱥᱛᱷᱟ ᱧᱮᱞ ᱞᱟᱹᱜᱤᱫ, ᱟᱨ ᱵᱷैᱨᱚᱵ ᱫᱚ ᱥᱮᱱᱟ ᱨᱮᱱ ᱥᱮᱱᱟᱯᱚᱛᱤ᱾ ᱟᱨ ᱩᱱᱠᱩ ᱵᱚᱭᱦᱟ ᱨᱮᱱ ᱡᱟᱦᱟᱸᱭ ᱵᱟᱨᱭᱟ ᱵᱚᱭᱦᱟ ᱠᱩᱲᱤ ᱠᱤᱱ ᱛᱟᱦᱮᱸ ᱞᱮᱱᱟ, ᱩᱱᱠᱤᱱ ᱵᱚᱭᱦᱟ ᱠᱩᱲᱤ ᱯᱷᱩᱞᱳ ᱟᱨ ᱡᱷᱟᱱᱚ ᱫᱚ ᱩᱱ ᱥᱚᱢᱚᱭ ᱨᱮᱱ ᱢᱤᱰᱤᱭᱮᱴᱚᱨ ᱢᱮᱱ ᱜᱟᱱᱚᱜᱼᱟ, ᱥᱟᱸᱫᱮᱥ ᱵᱟᱦᱚᱠ᱾ ᱜᱚᱜᱚ ᱦᱚᱲ ᱠᱤᱱ ᱛᱟᱦᱮᱸ ᱞᱮᱱᱟ, ᱥᱟᱸᱫᱮᱥ ᱢᱤᱫ ᱟᱛᱳ ᱠᱷᱚᱱ ᱟᱨ ᱢᱤᱫᱴᱮᱱ ᱢᱤᱫ ᱟᱛᱳ ᱨᱮᱱᱟᱜ ᱢᱮᱥᱮᱡᱽ ᱠᱤᱱ ᱤᱫᱤ ᱟᱹᱜᱩᱭᱮᱫ ᱛᱟᱦᱮᱱᱟ᱾ ᱪᱮᱫ ᱞᱮᱠᱟ ᱦᱩᱞ ᱵᱚᱱ ᱤᱫᱤᱭᱟ, ᱪᱮᱫ ᱞᱮᱠᱟ ᱵᱚᱱ ᱞᱟᱹᱲᱦᱟᱹᱭᱟ, ᱪᱮᱫ ᱞᱮᱠᱟ ᱪᱮᱫ ᱛᱤᱦᱤᱧ ᱫᱚ ᱠᱟᱛᱷᱟ ᱜᱚᱴᱟ ᱦᱩᱭᱱᱟ, ᱨᱚᱬᱱᱤᱛᱤ ᱛᱤᱦᱤᱧ ᱫᱚ ᱪᱮᱫ ᱛᱟᱦᱮᱱᱟ ᱞᱟᱹᱲᱦᱟᱹᱭ ᱨᱮᱱᱟᱜ᱾ ᱟᱫᱚ ᱚᱱᱟᱨᱮ ᱟᱹᱰᱤ ᱞᱟᱹᱴᱩ ᱭᱳᱜᱽᱫᱟᱱ ᱢᱮᱱ ᱜᱟᱱᱚᱜᱼᱟ ᱯᱷᱩᱞᱳ ᱟᱨ ᱡᱷᱟᱱᱚᱣᱟᱜ ᱛᱟᱦᱮᱸ ᱞᱮᱱᱟ᱾ ᱟᱫᱚ ᱡᱚᱠᱷᱚᱱ ᱩᱱᱠᱤᱱᱟᱜ ᱧᱩᱛᱩᱢ ᱨᱟᱠᱟᱵ ᱠᱟᱱᱟ, ᱛᱟᱦᱚᱞᱮ ᱩᱱ ᱥᱚᱢᱚᱭ ᱦᱚᱸ ᱢᱮᱱ ᱜᱟᱱᱚᱜᱼᱟ ᱟᱵᱚ ᱥᱟᱱᱛᱟᱞ ᱥᱚᱢᱟᱡᱽ ᱨᱮᱱ ᱟᱭᱢᱟ ᱜᱚᱜᱚ ᱦᱚᱲ, ᱵᱟᱹᱦᱩ ᱵᱤᱴᱤ ᱠᱚᱣᱟᱜ ᱦᱚᱸ ᱟᱹᱰᱤ ᱟᱸᱴ ᱭᱳᱜᱽᱫᱟᱱ ᱛᱟᱦᱮᱸ ᱞᱮᱱᱟ᱾ ᱩᱱᱠᱩ ᱦᱚᱸ ᱱᱚᱣᱟ ᱨᱮᱠᱚ ᱜᱚᱡ ᱞᱮᱱᱟ, ᱩᱱᱠᱩ ᱦᱚᱸᱠᱚ ᱥᱟᱹᱦᱤᱫ ᱟᱠᱟᱱ ᱛᱟᱵᱚᱱᱟ᱾ ᱟᱫᱚ ᱡᱚᱠᱷᱚᱱ ᱱᱚᱣᱟ ᱴᱟᱺᱰᱤ ᱨᱮ ᱦᱟᱸᱜ ᱯᱟᱥᱱᱟᱣ ᱦᱩᱭᱱᱟ, ᱰᱷᱟᱹᱨᱣᱟᱹᱜ ᱡᱚᱠᱷᱚᱱ ᱠᱚ ᱥᱟᱨᱡᱚᱢ ᱰᱷᱟᱹᱨᱣᱟᱹᱜ ᱠᱚ ᱯᱟᱥᱱᱟᱣ ᱠᱮᱫᱟ ᱟᱛᱳ ᱟᱛᱳ, ᱟᱨ 30 ᱡᱩᱱ ᱦᱤᱞᱳᱜ ᱱᱚᱣᱟ ᱡᱟᱭᱜᱟ ᱨᱮ ᱠᱚ ᱫᱩᱲᱩᱵ ᱞᱮᱱᱟ ᱦᱩᱞᱥᱟᱹᱭ ᱞᱟᱹᱜᱤᱫ᱾ ᱠᱟᱹᱦᱱᱤ ᱫᱚ ᱱᱚᱝᱠᱟᱜ ᱠᱟᱱᱟ ᱦᱟᱸᱜ, ᱡᱚᱠᱷᱚᱱ ᱤᱝᱨᱮᱡᱽ ᱵᱤᱫᱮᱥ ᱠᱷᱚᱱ, ᱥᱟᱛ ᱥᱚᱢᱩᱱᱫᱚᱨ ᱠᱷᱚᱱ ᱦᱮᱡ ᱠᱟᱛᱮᱱ ᱠᱟᱞᱠᱟᱛᱟ ᱨᱮ, ᱵᱮ ᱚᱯᱷ ᱵᱟᱝᱜᱟᱞ ᱨᱮ ᱠᱚ ᱦᱮᱡ ᱮᱱᱟ, ᱚᱸᱰᱮ ᱠᱷᱚᱱ ᱫᱷᱤᱨᱮ ᱫᱷᱤᱨᱮ ᱯᱟᱞᱟᱥᱤ ᱨᱮᱱ ᱡᱚᱠᱷᱚᱱ ᱤᱝᱨᱮᱡᱽ ᱥᱟᱛ ᱥᱚᱢᱩᱫᱨᱚ ᱛᱟᱵ ᱠᱟᱛᱮ ᱠᱳᱞᱠᱟᱛᱟ ᱠᱚ ᱦᱮᱡ ᱞᱮᱱᱟ ᱫᱟᱜ ᱡᱟᱦᱟᱡᱽ ᱛᱮ, ᱚᱸᱰᱮ ᱠᱷᱚᱱ ᱩᱱᱠᱩ ᱩᱱ ᱥᱚᱢᱚᱭ ᱨᱮᱱ ᱢᱩᱨᱥᱤᱫᱟᱵᱟᱫᱽ ᱨᱮᱱ ᱱᱚᱣᱟᱵ, ᱵᱟᱝᱜᱟᱞ ᱡᱟᱦᱟᱸ ᱠᱚ ᱢᱮᱛᱟᱜ ᱠᱟᱱᱟ, ᱚᱸᱰᱮ ᱢᱩᱨᱥᱤᱫᱟᱵᱟᱫᱽ ᱡᱟᱭᱜᱟ ᱠᱟᱱᱟ᱾ ᱱᱚᱣᱟ ᱯᱩᱨᱟᱹ ᱵᱤᱦᱟᱨ, ᱵᱟᱝᱜᱟᱞ, ᱩᱲᱤᱥᱥᱟ ᱨᱮᱱ ᱨᱟᱡᱟ ᱫᱚ ᱩᱱ ᱥᱚᱢᱚᱭ ᱫᱚ ᱢᱩᱨᱥᱤᱫᱟᱵᱟᱫᱽ ᱨᱮᱜᱮ ᱛᱟᱦᱮᱱ ᱠᱟᱱ ᱛᱟᱦᱮᱱᱟ᱾ ᱩᱱ ᱥᱚᱢᱚᱭ ᱨᱮᱱ ᱡᱟᱦᱟᱸᱭ ᱱᱚᱣᱟᱵ ᱮ ᱛᱟᱦᱮᱸ ᱞᱮᱱᱟ, ᱡᱚᱞᱦᱟᱨᱟ ᱨᱟᱡᱟ, ᱩᱱᱤ ᱥᱚᱛᱮᱱ ᱟᱨ ᱤᱝᱨᱮᱡᱟᱜ ᱯᱚᱞᱟᱥᱤ ᱧᱩᱛᱩᱢ ᱡᱟᱭᱜᱟ ᱨᱮ 1757 ᱤᱥᱣᱤ ᱨᱮ ᱯᱚᱞᱟᱥᱤ ᱨᱮᱱᱟᱜ ᱞᱟᱹᱲᱦᱟᱹᱭ ᱦᱩᱭ ᱞᱮᱱᱟ᱾ ᱚᱱᱟᱨᱮ ᱪᱷᱟᱞᱛᱮ ᱥᱤᱨᱟᱡᱩᱫᱽᱫᱳᱞᱟ ᱨᱟᱡᱟ ᱠᱚ ᱜᱚᱡ ᱠᱮᱫᱮᱭᱟ᱾ ᱤᱥᱠᱮ ᱵᱟᱫ ᱤᱝᱨᱮᱡᱽ ᱟᱵᱚ ᱵᱷᱟᱨᱚᱛ ᱨᱮᱠᱚ ᱥᱟᱥᱚᱱ ᱵᱮᱵᱚᱥᱛᱷᱟ ᱫᱷᱤᱨᱮ ᱫᱷᱤᱨᱮ ᱠᱚ ᱯᱟᱥᱱᱟᱣ ᱠᱮᱫᱟ᱾ ᱡᱟᱦᱟᱸ ᱞᱮᱠᱟ ᱵᱷᱳᱜᱳᱞᱤᱠ ᱱᱚᱰᱮᱱᱟᱜ ᱧᱮᱞᱚᱜ ᱠᱟᱱᱟ ᱟᱨ ᱵᱩᱡᱷᱟᱹᱜ ᱠᱟᱱᱟ, ᱚᱱᱟ ᱢᱩᱨᱥᱤᱫᱟᱵᱟᱫᱽ ᱥᱮᱫ ᱠᱷᱚᱱ ᱜᱮ ᱫᱷᱤᱨᱮ ᱫᱷᱤᱨᱮ ᱤᱝᱨᱮᱡᱽ ᱫᱚ ᱟᱵᱚ ᱱᱚᱣᱟ ᱥᱟᱱᱛᱟᱞ ᱯᱟᱨᱜᱟᱱᱟ ᱴᱚᱴᱷᱟ ᱛᱮᱠᱚ ᱦᱮᱡ ᱵᱚᱞᱚ ᱞᱮᱱᱟ᱾ ᱟᱨ ᱱᱚᱣᱟ ᱡᱟᱭᱜᱟ ᱨᱮᱱᱟᱜ ᱟᱹᱰᱤ ᱞᱟᱹᱴᱩ ᱮᱨᱤᱭᱟ, ᱡᱟᱦᱟᱸ ᱫᱚ ᱨᱟᱡᱽᱢᱟᱦᱟᱞ ᱱᱚᱣᱟ ᱯᱟᱦᱟᱲᱤ ᱠᱟᱱᱟ, ᱟᱨ ᱱᱚᱣᱟ ᱯᱟᱦᱟᱲᱤ ᱫᱚ ᱩᱱ ᱥᱚᱢᱚᱭ ᱡᱚᱝᱜᱚᱞ ᱛᱮ ᱯᱮᱨᱮᱡ ᱛᱟᱦᱮᱸ ᱞᱮᱱᱟ᱾ ᱟᱵᱚ ᱦᱚᱲ ᱜᱮ ᱚᱱᱟ ᱵᱤᱫᱟᱹᱞ ᱨᱮ ᱫᱟᱨᱮ ᱠᱚ ᱢᱟᱜ ᱥᱟᱯᱷᱟ ᱠᱟᱛᱮ ᱠᱷᱮᱛ ᱠᱚ ᱵᱮᱱᱟᱣ ᱞᱮᱫᱟ᱾ ᱚᱱᱟ ᱠᱷᱮᱛ ᱨᱮ ᱪᱟᱥ ᱠᱚ ᱮᱦᱚᱵ ᱞᱮᱫᱟ᱾ ᱱᱚᱰᱮ ᱡᱚᱛᱚ ᱨᱚᱠᱚᱢ ᱪᱟᱥᱵᱟᱥ ᱦᱩᱭᱩᱜ ᱠᱟᱱ ᱛᱟᱦᱮᱱᱟ᱾ ᱟᱫᱚ ᱤᱝᱨᱮᱡᱽ ᱱᱚᱰᱮ ᱡᱚᱠᱷᱚᱱ ᱠᱚ ᱦᱮᱡ ᱮᱱᱟ, ᱩᱱᱠᱩ ᱠᱚ ᱧᱮᱞ ᱠᱮᱫᱟ ᱱᱚᱰᱮᱱ ᱠᱚ ᱦᱚᱲ ᱢᱟ ᱥᱟᱹᱨᱤ ᱜᱮᱛᱚ ᱟᱹᱰᱤ ᱱᱟᱯᱟᱭ ᱱᱤᱨᱟᱹᱭ ᱢᱚᱡᱽ ᱢᱮᱱᱟᱜ ᱠᱚᱣᱟ᱾ ᱚᱱᱟ ᱥᱟᱶ ᱥᱟᱶᱛᱮ ᱪᱤᱠᱟᱹᱭᱮᱱᱟ, ᱫᱷᱤᱨᱮ ᱫᱷᱤᱨᱮ ᱛᱟᱭᱚᱢ ᱛᱮᱫᱚ ᱱᱚᱣᱟ ᱡᱟᱭᱜᱟ ᱨᱮ ᱡᱟᱦᱟᱱ ᱠᱚ ᱥᱟᱦᱩᱠᱟᱨ, ᱡᱟᱢᱤᱱᱫᱟᱨ, ᱩᱱᱠᱩ ᱠᱚᱣᱟᱜ ᱦᱚᱸ ᱟᱹᱰᱤ ᱚᱛᱛᱟᱪᱟᱨ ᱫᱷᱤᱨᱮ ᱫᱷᱤᱨᱮ ᱵᱟᱲᱦᱟᱜ ᱠᱟᱱ ᱛᱟᱦᱮᱱᱟ᱾ ᱟᱨ ᱱᱩᱠᱩᱣᱟᱜ ᱚᱛᱛᱟᱪᱟᱨ ᱟᱨ ᱱᱩᱠᱩ ᱫᱚ ᱤᱝᱨᱮᱡᱽ ᱥᱟᱶ ᱛᱮᱠᱚ ᱜᱟᱛᱮᱭᱮᱱᱟ᱾ ᱟᱨ ᱟᱵᱚ ᱦᱚᱲ ᱫᱚ ᱩᱱᱠᱩ ᱫᱚ ᱠᱷᱟᱹᱞᱤ ᱜᱩᱞᱟᱢ ᱞᱮᱠᱟ ᱠᱚ ᱦᱩᱫᱤᱥᱮᱫ ᱵᱚᱱ ᱛᱟᱦᱮᱱᱟ᱾ ᱩᱱᱠᱩ ᱴᱷᱮᱱ ᱠᱷᱚᱱ ᱟᱵᱚ ᱡᱟᱦᱟᱸ ᱞᱮᱠᱟᱛᱮ ᱠᱟᱨᱡᱟ ᱵᱚᱱ ᱦᱟᱛᱟᱣᱮᱫ ᱛᱟᱦᱮᱱᱟ ᱪᱟᱥᱵᱟᱥ ᱞᱟᱹᱜᱤᱫ ᱥᱮ ᱥᱩᱠ ᱫᱩᱠ ᱞᱟᱹᱜᱤᱫ, ᱛᱚ ᱩᱱᱠᱩᱣᱟᱜ ᱠᱟᱨᱡᱟ ᱛᱤᱥ ᱦᱚᱸ ᱵᱟᱝ ᱪᱟᱵᱟᱜ ᱠᱟᱱ ᱛᱟᱦᱮᱱᱟ᱾ ᱢᱟᱱᱮ ᱩᱱᱠᱩᱣᱟᱜ ᱴᱮᱠᱥ ᱡᱟ ᱠᱚ ᱢᱮᱱᱟ, ᱢᱮᱱᱟᱠᱚ ᱩᱱ ᱥᱚᱢᱚᱭ ᱨᱮ 50% ᱠᱷᱚᱱ 500% ᱦᱟᱹᱵᱤᱡ ᱵᱟᱲᱦᱟᱣ ᱟᱠᱟᱱ ᱛᱟᱦᱮᱱᱟ᱾ ᱢᱟᱱᱮ ᱢᱤᱫᱴᱮᱱ ᱦᱚᱲ ᱜᱚᱡᱚᱜᱼᱟᱭ, ᱯᱷᱤᱨ ᱩᱱᱤ ᱨᱮᱱ ᱜᱤᱫᱽᱨᱟᱹ ᱦᱚᱸᱭ ᱜᱚᱡᱚᱜᱼᱟ, ᱢᱮᱱᱠᱷᱟᱱ ᱩᱱᱠᱩ ᱢᱟᱦᱟᱡᱚᱱᱟᱜ ᱥᱳᱫᱷ ᱫᱚ ᱛᱤᱥ ᱜᱮ ᱵᱟᱠᱚ ᱪᱟᱵᱟ ᱫᱟᱲᱮᱭᱟᱜ ᱠᱟᱱ ᱛᱟᱦᱮᱱᱟ, ᱵᱟᱠᱚ ᱦᱟᱞᱟ ᱫᱟᱲᱮᱭᱟᱜ ᱠᱟᱱ ᱛᱟᱦᱮᱱᱟ᱾ ᱟᱫᱚ ᱱᱚᱝᱠᱟ ᱱᱚᱝᱠᱟ ᱛᱮ ᱱᱚᱣᱟ ᱠᱚ ᱮᱨᱤᱭᱟ ᱨᱮ ᱟᱹᱰᱤ ᱩᱛᱟᱹᱨ ᱨᱟᱸᱜᱟᱣ ᱦᱚᱲᱟᱜ ᱨᱟᱠᱟᱵ ᱟᱠᱟᱱ ᱛᱟᱦᱮᱱᱟ᱾ ᱚᱱᱟ ᱥᱟᱶ ᱥᱟᱶᱛᱮ ᱤᱝᱨᱮᱡᱽ ᱟᱵᱚ ᱱᱚᱣᱟ ᱫᱤᱥᱚᱢ ᱨᱮᱱᱟᱜ ᱟᱭᱢᱟ ᱨᱚᱠᱚᱢ ᱠᱟᱴ, ᱱᱚᱰᱮ ᱠᱷᱚᱱ ᱟᱭᱢᱟ ᱨᱚᱠᱚᱢ ᱦᱩᱲᱩ, ᱫᱷᱟᱱ, ᱥᱚᱢᱯᱚᱛᱛᱤ, ᱱᱚᱰᱮᱱᱟᱜ ᱟᱭᱢᱟ ᱨᱚᱠᱚᱢ ᱡᱟᱹᱲᱤ ᱵᱩᱴᱤ, ᱟᱭᱢᱟ ᱨᱚᱠᱚᱢ ᱱᱚᱰᱮᱱᱟᱜ ᱠᱷᱟᱱᱤᱡᱽ ᱥᱚᱢᱯᱚᱫᱟ, ᱦᱮᱸ, ᱪᱤᱠᱟᱹᱛᱮ ᱱᱚᱣᱟ ᱵᱚᱦᱩᱛ ᱞᱟᱹᱴᱩ ᱮᱨᱤᱭᱟ ᱟᱵᱚ ᱱᱚᱣᱟ ᱡᱷᱟᱲᱠᱷᱚᱸᱰ ᱨᱮᱱᱟᱜ ᱱᱚᱣᱟ ᱴᱚᱴᱷᱟ, ᱥᱟᱱᱛᱟᱲ ᱯᱟᱨᱜᱟᱱᱟ ᱴᱚᱴᱷᱟ, ᱟᱭᱢᱟ ᱠᱷᱟᱱᱤᱡᱽ ᱥᱚᱢᱯᱚᱫᱟ ᱛᱮᱦᱚᱸ ᱯᱮᱨᱮᱡ ᱢᱮᱱᱟᱜᱼᱟ᱾ ᱟᱫᱚ ᱩᱱᱠᱩ ᱱᱚᱰᱮ ᱠᱷᱚᱱ ᱥᱟᱢᱟᱱ ᱟᱠᱚ ᱫᱤᱥᱚᱢ ᱛᱮᱠᱚ ᱤᱫᱤᱭᱮᱫ ᱛᱟᱦᱮᱱᱟ᱾ ᱩᱱ ᱥᱚᱢᱚᱭ ᱳᱫᱽᱫᱳᱜᱤᱠ ᱠᱨᱟᱱᱛᱤ ᱨᱮᱱᱟᱜ ᱢᱤᱫᱴᱮᱱ ᱡᱳᱨ ᱛᱟᱦᱮᱸ ᱞᱮᱱᱟ ᱟᱨ ᱩᱯᱱᱤᱵᱮᱥᱵᱟᱫ ᱟᱹᱰᱤ ᱡᱳᱨ ᱛᱮ ᱯᱟᱥᱱᱟᱜ ᱠᱟᱱ ᱛᱟᱦᱮᱱᱟ ᱯᱩᱨᱟᱹ ᱵᱤᱥᱣᱚ ᱨᱮ᱾ ᱟᱫᱚ ᱡᱚᱠᱷᱚᱱ ᱱᱚᱣᱟ ᱠᱚ ᱡᱤᱱᱤᱥ ᱮᱦᱚᱵ ᱮᱱᱟ, ᱩᱱᱠᱩ ᱤᱫᱤ ᱥᱟᱱᱟᱭᱮᱫ ᱠᱚ ᱛᱟᱦᱮᱱᱟ, ᱟᱫᱚ ᱩᱱ ᱥᱚᱢᱚᱭ ᱥᱟᱢᱟᱱ ᱰᱷᱚᱞᱟᱭ ᱞᱟᱹᱜᱤᱫ, ᱪᱤᱠᱟᱹᱛᱮ ᱮᱴᱟᱜ ᱫᱤᱥᱚᱢ, ᱩᱱᱠᱩ ᱢᱟ ᱥᱟᱛ ᱥᱚᱢᱩᱫᱨᱚ ᱛᱟᱵ ᱨᱮᱱ ᱦᱚᱲ ᱠᱚ ᱛᱟᱦᱮᱸ ᱞᱮᱱᱟ, ᱫᱟᱜ ᱡᱟᱦᱟᱡᱽ ᱛᱮᱠᱚ ᱤᱫᱤᱭᱮᱫ ᱛᱟᱦᱮᱱᱟ᱾ ᱟᱫᱚ ᱱᱚᱰᱮ ᱠᱷᱚᱱ ᱵᱟᱱᱫᱟᱨᱜᱟᱦ ᱦᱟᱹᱵᱤᱡ ᱪᱤᱠᱟᱹᱛᱮ ᱥᱟᱢᱟᱱ ᱠᱚ ᱤᱫᱤᱭᱟ? ᱰᱟᱝᱨᱟ ᱜᱟᱹᱰᱤ ᱛᱮᱢᱟ ᱩᱱ ᱥᱚᱢᱚᱭ ᱢᱟ ᱠᱷᱟᱹᱞᱤ ᱰᱟᱝᱨᱟ ᱜᱟᱹᱰᱤ ᱜᱮ ᱛᱟᱦᱮᱸ ᱞᱮᱱᱟ᱾ ᱟᱫᱚ ᱰᱟᱝᱨᱟ ᱜᱟᱹᱰᱤ ᱛᱮᱢᱟ ᱤᱫᱤ ᱥᱚᱢᱵᱷᱚᱵ ᱵᱟᱹᱱᱩᱜᱼᱟ, ᱥᱟᱫᱚᱢ ᱜᱟᱹᱰᱤ ᱛᱮᱢᱟ ᱤᱫᱤ ᱥᱚᱢᱵᱷᱚᱵ ᱵᱟᱹᱱᱩᱜᱼᱟ, ᱢᱚᱴᱚᱨ ᱠᱟᱨ ᱠᱚᱢᱟ, ᱴᱨᱟᱠ, ᱵᱟᱦᱟᱨ, ᱞᱚᱨᱤ, ᱚᱱᱟ ᱠᱚᱢᱟ ᱛᱟᱦᱮᱸ ᱜᱮ ᱵᱟᱝ ᱛᱟᱦᱮᱸ ᱞᱮᱱ ᱚᱱᱟ ᱡᱩᱜᱽ ᱨᱮ᱾ ᱟᱫᱚ ᱚᱱᱠᱟ ᱞᱮᱠᱟᱛᱮ ᱩᱱᱠᱩ ᱦᱟᱣᱲᱟ ᱠᱷᱚᱱ ᱵᱷᱟᱜᱚᱞᱯᱩᱨ ᱢᱤᱫᱴᱮᱱ ᱨᱮᱞ ᱞᱟᱭᱤᱱ ᱵᱮᱱᱟᱣ ᱠᱚ ᱮᱦᱚᱵ ᱠᱮᱫᱟ᱾ ᱟᱫᱚ ᱚᱱᱟ ᱨᱮᱞ ᱞᱟᱭᱤᱱ ᱨᱮᱦᱚᱸ ᱟᱵᱚ ᱦᱚᱲ ᱟᱹᱰᱤ ᱟᱸᱴ ᱠᱚ ᱜᱩᱞᱟᱹᱢ ᱠᱚ ᱠᱟᱹᱢᱤ ᱦᱚᱪᱚᱭᱮᱫ ᱠᱟᱱ ᱛᱟᱦᱮᱱᱟ, ᱩᱱᱠᱩ ᱯᱚᱭᱥᱟ ᱠᱚ ᱵᱟᱠᱚ ᱮᱢᱟ ᱠᱚ ᱠᱟᱱ ᱛᱟᱦᱮᱱᱟ᱾ ᱟᱫᱚ ᱚᱱᱟ ᱥᱚᱢᱚᱭ ᱨᱮ ᱟᱵᱚ ᱦᱚᱲ ᱱᱚᱣᱟ ᱠᱷᱟᱹᱛᱤᱨ ᱛᱮ ᱟᱹᱰᱤ ᱟᱸᱴ ᱨᱟᱸᱜᱟᱣ ᱛᱟᱦᱮᱸ ᱞᱮᱱᱟ, ᱠᱚᱪᱞᱚᱱ ᱛᱟᱦᱮᱸ ᱞᱮᱱᱟ᱾ ᱟᱨ ᱩᱱᱠᱩ ᱱᱚᱝᱠᱟ ᱫᱟᱞ ᱫᱟᱞ ᱛᱮᱠᱚ ᱠᱟᱹᱢᱤ ᱦᱚᱪᱚᱭᱮᱫ ᱠᱚ ᱛᱟᱦᱮᱱᱟ ᱡᱮ ᱟᱭᱢᱟ ᱦᱚᱲ ᱫᱚ ᱚᱱᱟ ᱠᱟᱹᱢᱤ ᱠᱟᱹᱢᱤ ᱛᱮᱠᱚ ᱩᱱ ᱥᱚᱢᱚᱭ ᱠᱚ ᱜᱚᱡ ᱦᱚᱸᱠᱚ ᱜᱚᱡ ᱠᱟᱱᱟ᱾ ᱚᱱᱟ ᱥᱟᱶ ᱥᱟᱶᱛᱮ ᱩᱱ ᱥᱚᱢᱚᱭ ᱤᱝᱨᱮᱡᱽ ᱱᱚᱰᱮ ᱱᱤᱞ ᱨᱮᱱᱟᱜ ᱪᱟᱥ ᱦᱚᱸᱠᱚ ᱠᱷᱚᱡᱚᱜ ᱠᱟᱱ ᱛᱟᱦᱮᱱᱟ᱾ ᱟᱨ ᱱᱤᱞ ᱫᱚ ᱱᱚᱝᱠᱟᱱ ᱡᱤᱱᱤᱥ ᱠᱟᱱᱟ, ᱵᱚᱞᱮ ᱢᱤᱫ ᱫᱚᱢ ᱪᱟᱥ ᱞᱮᱠᱷᱟᱱ ᱚᱱᱟ ᱠᱷᱮᱛ ᱨᱮ, ᱵᱟᱨ ᱫᱚᱢ ᱪᱟᱥ ᱞᱮᱠᱷᱟᱱ ᱟᱫᱚ ᱠᱷᱮᱛ ᱨᱮᱱᱟᱜ ᱡᱟᱦᱟᱸ ᱫᱟᱲᱮ ᱠᱟᱱᱟ ᱚᱱᱟ ᱦᱟᱥᱟ ᱨᱮ, ᱚᱱᱟ ᱦᱚᱸ ᱪᱟᱵᱟ ᱩᱛᱟᱹᱨᱚᱜᱼᱟ᱾ ᱟᱫᱚ ᱱᱚᱝᱠᱟ ᱠᱟᱛᱮᱱ ᱮᱠ ᱛᱚ ᱢᱟᱦᱟᱡᱚᱱ, ᱥᱩᱫᱽᱠᱷᱳᱨ, ᱩᱱ ᱥᱚᱢᱚᱭ ᱨᱮᱱ ᱡᱟᱦᱟᱸᱭ ᱜᱮ ᱤᱝᱨᱮᱡᱽ ᱠᱚᱨᱮᱱ ᱥᱟᱥᱚᱱ, ᱯᱨᱚᱥᱟᱥᱚᱱ, ᱯᱩᱞᱤᱥ ᱠᱚ ᱛᱟᱦᱮᱸ ᱞᱮᱱ, ᱩᱱᱠᱩ ᱦᱚᱸ ᱟᱵᱚ ᱦᱚᱲ ᱦᱚᱯᱚᱱᱟᱜ ᱠᱟᱛᱷᱟ ᱵᱟᱠᱚ ᱟᱸᱡᱚᱢᱮᱫ ᱛᱟᱦᱮᱱᱟ᱾ ᱩᱱᱠᱩᱣᱟᱜ ᱚᱛᱛᱟᱪᱟᱨ, ᱥᱩᱫᱽᱠᱷᱳᱨᱟᱜ ᱚᱛᱛᱟᱪᱟᱨ ᱟᱨ ᱤᱝᱨᱮᱡᱽ ᱚᱯᱷᱤᱥᱟᱨ ᱠᱚᱣᱟᱜ ᱢᱤᱫᱴᱮᱱ ᱥᱟᱱᱛᱷᱟᱣ᱾ ᱟᱫᱚ ᱱᱚᱣᱟ ᱠᱚ ᱨᱟᱸᱜᱟᱣ ᱠᱷᱟᱹᱛᱤᱨ ᱛᱮ ᱱᱚᱣᱟ ᱵᱷᱚᱜᱽᱱᱟᱰᱤ ᱟᱛᱳ ᱨᱮᱜᱮ ᱩᱱ ᱥᱚᱢᱚᱭ ᱦᱩᱞ 30 ᱡᱩᱱ 1855 ᱨᱮᱠᱚ ᱫᱩᱲᱩᱵ ᱞᱮᱱᱟ᱾ ᱱᱚᱸᱰᱮ ᱠᱷᱚᱱ ᱱᱚᱝᱠᱟ ᱞᱟᱹᱲᱦᱟᱹᱭ ᱠᱚ ᱜᱚᱴᱟ ᱠᱮᱫᱟ ᱟᱨ ᱱᱚᱝᱠᱟ ᱠᱚ ᱞᱟᱹᱲᱦᱟᱹᱭᱱᱟ ᱯᱩᱨᱟᱹ ᱫᱤᱥᱚᱢ ᱨᱮᱱ ᱦᱚᱲ᱾ ᱱᱚᱣᱟ ᱨᱮᱱᱟᱜ ᱡᱟᱦᱟᱸ ᱮᱨᱤᱭᱟ ᱠᱟᱱᱟ, ᱱᱚᱣᱟ ᱫᱚ ᱯᱩᱨᱟᱹ ᱢᱮᱱ ᱜᱟᱱᱚᱜᱼᱟ ᱥᱟᱱᱛᱟᱲ ᱯᱟᱨᱜᱟᱱᱟ ᱴᱚᱴᱷᱟ᱾ ᱚᱱᱟᱨᱮ ᱫᱩᱢᱠᱟ, ᱜᱚᱰᱰᱟ, ᱯᱟᱹᱠᱩᱲ, ᱥᱟᱦᱮᱵᱽᱜᱚᱸᱡᱽ, ᱡᱟᱢᱛᱟᱲᱟ, ᱯᱩᱨᱟᱹ ᱮᱨᱤᱭᱟ ᱜᱮ ᱱᱚᱣᱟ ᱨᱮᱱᱟᱜ ᱦᱩᱞ ᱡᱟᱭᱜᱟ ᱛᱟᱦᱮᱸ ᱞᱮᱱᱟ᱾ ᱚᱱᱟ ᱥᱟᱶ ᱥᱟᱶᱛᱮ ᱱᱚᱣᱟ ᱨᱮᱱᱟᱜ ᱟᱸᱪ ᱫᱚ, ᱥᱮᱸᱜᱮᱞ ᱫᱚ ᱱᱚᱛᱮ ᱵᱟᱝᱜᱟᱞ ᱨᱮᱱᱟᱜ ᱵᱤᱨᱵᱷᱩᱢ, ᱱᱚᱛᱮ ᱢᱟᱞᱫᱟ, ᱦᱟᱱᱛᱮ ᱦᱟᱡᱟᱨᱤᱵᱟᱜᱽ, ᱫᱷᱟᱱᱵᱟᱫᱽ, ᱥᱟᱶᱛᱮ ᱱᱚᱛᱮ ᱵᱷᱟᱜᱚᱞᱯᱩᱨ, ᱵᱟᱸᱠᱟ, ᱟᱹᱰᱤ ᱞᱟᱹᱴᱩ ᱮᱨᱤᱭᱟ ᱛᱮ ᱯᱟᱥᱱᱟᱣ ᱞᱮᱱᱟ᱾ ᱚᱱᱟ ᱞᱟᱹᱲᱦᱟᱹᱭ ᱱᱚᱝᱠᱟ ᱩᱱ ᱥᱚᱢᱚᱭ ᱦᱩᱭᱱᱟ, ᱱᱚᱣᱟ ᱩᱱ ᱥᱚᱢᱚᱭ ᱨᱮᱱᱟᱜ ᱢᱤᱰᱤᱭᱟ ᱨᱮᱦᱚᱸ, ᱤᱝᱨᱮᱡᱽ ᱠᱚ ᱥᱚᱢᱚᱭ ᱨᱮᱦᱚᱸ ᱜᱚᱴᱟ ᱫᱤᱥᱚᱢ ᱯᱟᱥᱱᱟᱣ ᱞᱮᱱᱟ᱾ ᱛᱤᱱᱟᱹᱜ ᱞᱟᱹᱴᱩ ᱞᱟᱹᱴᱩ ᱫᱤᱥᱚᱢ ᱛᱟᱦᱮᱸ ᱞᱮᱱᱟ, ᱩᱱᱠᱩ ᱯᱚᱨᱡᱚᱱᱛᱚ ᱱᱚᱣᱟ ᱞᱟᱹᱲᱦᱟᱹᱭ ᱠᱚ ᱵᱩᱡᱽ ᱧᱟᱢ ᱞᱮᱫᱟ᱾ ᱱᱚᱣᱟ ᱞᱟᱹᱲᱦᱟᱹᱭ ᱱᱩᱱᱟᱹᱜ ᱠᱮᱴᱮᱡ ᱛᱮ ᱟᱵᱚ ᱦᱚᱲ ᱵᱚᱱ ᱞᱟᱹᱲᱦᱟᱹᱭ ᱞᱮᱱᱟ, ᱩᱱᱠᱩ ᱫᱤᱠᱩ ᱥᱟᱶᱛᱮ ᱟᱨ ᱤᱝᱨᱮᱡᱽ ᱥᱟᱶᱛᱮ, ᱩᱱᱠᱩ ᱥᱟᱦᱩᱠᱟᱨ ᱥᱟᱶᱛᱮ, ᱡᱮ ᱵᱚᱞᱮ ᱟᱭᱢᱟ ᱤᱝᱨᱮᱡᱽ ᱚᱯᱷᱤᱥᱟᱨ ᱠᱚ ᱜᱚᱡ ᱦᱚᱪᱚ ᱞᱮᱱᱟ᱾ ᱟᱭᱢᱟ ᱱᱚᱣᱟ ᱠᱚᱨᱮᱱᱟᱜ ᱛᱤᱱᱟᱹᱜ ᱛᱷᱟᱱᱟ ᱛᱟᱦᱮᱸ ᱞᱮᱱᱟ, ᱚᱱᱟ ᱠᱚ ᱡᱩᱸᱰᱤᱭᱟᱜ ᱛᱟᱦᱮᱱᱟ᱾ ᱡᱟᱦᱟᱸ ᱰᱟᱠ ᱦᱤᱡᱩᱜ ᱪᱟᱞᱟᱜ ᱠᱟᱱ ᱛᱟᱦᱮᱱᱟ ᱜᱟᱹᱰᱤ, ᱚᱱᱟ ᱠᱚᱠᱚ ᱞᱩᱴᱯᱟᱴ ᱞᱮᱫᱟ, ᱚᱱᱟ ᱠᱚ ᱵᱚᱱᱫᱚ ᱪᱟᱵᱟ ᱞᱮᱱ ᱛᱟᱠᱚᱣᱟ᱾ ᱩᱱᱠᱩᱣᱟᱜ ᱡᱟᱦᱟᱸ ᱠᱷᱟᱡᱽᱱᱟ, ᱱᱚᱰᱮ ᱠᱷᱚᱱ ᱡᱟᱦᱟᱸ ᱠᱷᱟᱱᱤᱡᱽ ᱥᱚᱢᱯᱚᱫᱟ ᱵᱟᱦᱨᱮ ᱪᱟᱞᱟᱜ ᱠᱟᱱ ᱛᱟᱦᱮᱱᱟ, ᱚᱱᱟ ᱡᱚᱛᱚ ᱵᱚᱱᱫᱚ ᱪᱟᱵᱟᱭᱮᱱᱟ᱾ ᱟᱭᱢᱟ ᱤᱝᱨᱮᱡᱽ ᱨᱮᱱ ᱥᱮᱱᱟ ᱟᱨ ᱩᱱᱠᱩ ᱨᱮᱱ ᱚᱯᱷᱤᱥᱟᱨ ᱦᱚᱸᱠᱚ ᱜᱚᱡ ᱪᱟᱵᱟ ᱠᱮᱫ ᱠᱚᱣᱟ᱾ ᱤᱥᱠᱮ ᱵᱟᱫ ᱡᱚᱠᱷᱚᱱ ᱱᱚᱣᱟ ᱵᱟᱝ ᱠᱚᱱᱴᱨᱳᱞᱚᱜ ᱠᱟᱱᱟ, ᱩᱱ ᱥᱚᱢᱚᱭ ᱡᱟᱦᱟᱸ ᱤᱥᱴ ᱤᱱᱰᱤᱭᱟ ᱠᱳᱢᱯᱟᱱᱤ ᱠᱟᱱᱟ, ᱩᱱᱤ ᱪᱮᱫ ᱮ ᱦᱩᱫᱤᱥ ᱠᱮᱫᱟ, ᱱᱚᱣᱟ ᱪᱟᱵᱟ ᱦᱩᱭᱩᱜᱼᱟ, ᱟᱨ ᱵᱟᱠᱷᱟᱱ ᱫᱚ ᱤᱧ ᱫᱚ ᱱᱚᱣᱟ ᱫᱤᱥᱚᱢ ᱨᱮ ᱵᱟᱹᱧ ᱨᱟᱡᱽ ᱫᱟᱲᱮᱭᱟᱜᱼᱟ᱾ ᱟᱫᱚ ᱩᱱ ᱥᱚᱢᱚᱭ ᱩᱱᱤ ᱟᱭᱢᱟ ᱨᱚᱠᱚᱢ ᱥᱮᱱᱟ ᱨᱮᱱ ᱴᱩᱠᱲᱤ ᱱᱚᱰᱮᱭ ᱟᱹᱜᱩ ᱠᱮᱫ ᱠᱚᱣᱟ᱾ ᱩᱱᱠᱩ ᱴᱷᱮᱱ ᱩᱱ ᱥᱚᱢᱚᱭ ᱨᱮᱱᱟᱜ ᱢᱚᱡᱽ ᱢᱚᱡᱽ ᱥᱟᱯᱟᱵ ᱛᱟᱦᱮᱸ ᱞᱮᱱᱟ, ᱵᱟᱱᱫᱩᱠ ᱛᱟᱦᱮᱸ ᱞᱮᱱᱟ, ᱛᱳᱯ ᱛᱟᱦᱮᱸ ᱞᱮᱱᱟ, ᱟᱨ ᱟᱵᱚ ᱦᱚᱲ ᱴᱷᱮᱱ ᱠᱷᱟᱹᱞᱤ ᱟᱜᱼᱥᱟᱨ, ᱩᱯᱟᱹᱲᱤ, ᱴᱮᱸᱜᱚᱡ, ᱯᱷᱟᱨᱥᱟ, ᱵᱷᱟᱞᱟ, ᱟᱵᱚ ᱫᱚ ᱩᱱ ᱥᱚᱢᱚᱭ ᱱᱤᱭᱟᱹ ᱛᱮᱜᱮ ᱵᱚᱱ ᱞᱟᱹᱲᱦᱟᱹᱭ ᱞᱮᱱᱟ᱾ ᱟᱫᱚ ᱡᱚᱠᱷᱚᱱ ᱵᱟᱝ ᱪᱟᱵᱟᱜ ᱠᱟᱱᱟ, ᱟᱫᱚ ᱥᱚᱨᱠᱟᱨ ᱠᱷᱩᱵ ᱞᱟᱹᱴᱩ ᱠᱟᱫᱚᱢ, ᱥᱚᱠᱛ ᱠᱟᱫᱚᱢ ᱦᱟᱛᱟᱣ ᱠᱮᱫᱟ᱾ ᱟᱨ ᱩᱱ ᱥᱚᱢᱚᱭ ᱢᱟᱨᱥᱟᱞ ᱞᱚᱭ ᱞᱟᱹᱜᱩ ᱠᱮᱫᱟ᱾ ᱢᱟᱨᱥᱟᱞ ᱞᱚ ᱫᱚ 10 ᱱᱚᱵᱷᱮᱢᱵᱚᱨ 1955 ᱠᱷᱚᱱ 3 ᱡᱟᱱᱩᱣᱟᱨᱤ 1856 ᱦᱟᱹᱵᱤᱡ ᱛᱟᱦᱮᱸ ᱞᱮᱱᱟ᱾ ᱟᱫᱚ ᱱᱚᱣᱟ ᱯᱤᱨᱤᱭᱚᱰ ᱨᱮ ᱱᱚᱝᱠᱟ ᱢᱟᱱᱮ ᱠᱷᱩᱱ ᱠᱷᱟᱨᱟᱵᱟ ᱦᱩᱭ ᱞᱮᱱᱟ, ᱱᱚᱝᱠᱟ ᱡᱟᱭᱜᱟ ᱡᱟᱭᱜᱟ ᱞᱟᱹᱲᱦᱟᱹᱭ ᱦᱩᱭ ᱞᱮᱱᱟ, ᱡᱮ ᱩᱱ ᱥᱚᱢᱚᱭ ᱠᱚ ᱞᱟᱹᱭᱟ ᱢᱩᱨᱥᱤᱫᱟᱵᱟᱫᱽ ᱨᱮᱱ ᱡᱟᱦᱟᱸᱭ ᱱᱚᱣᱟᱵ ᱮ ᱛᱟᱦᱮᱸ ᱞᱮᱱᱟ, ᱩᱱᱤ ᱴᱷᱮᱱ ᱠᱷᱚᱱ ᱦᱚᱸ ᱤᱝᱨᱮᱡᱽ ᱥᱚᱦᱟᱭᱚᱛᱟ ᱠᱚ ᱦᱟᱛᱟᱣ ᱞᱮᱫᱟ᱾ ᱩᱱᱤ ᱟᱭᱢᱟ ᱦᱟᱡᱟᱨ ᱦᱟᱹᱛᱤ ᱮᱢᱟᱜ ᱠᱚᱣᱟ ᱱᱚᱣᱟ ᱞᱟᱹᱲᱦᱟᱹᱭ ᱨᱮ ᱜᱚᱲᱚᱜ ᱞᱟᱹᱜᱤᱫ, ᱥᱮᱱᱟᱭ ᱮᱢᱟᱜ ᱠᱚᱣᱟ᱾ ᱦᱟᱹᱛᱤ ᱫᱚ ᱱᱤᱭᱟᱹ ᱴᱚᱴᱷᱟ ᱨᱮ ᱛᱤᱱᱟᱹᱜ ᱟᱛᱳ ᱠᱚ ᱛᱟᱦᱮᱸ ᱞᱮᱱᱟ, ᱩᱱᱠᱩ ᱦᱟᱹᱛᱤ ᱛᱮ ᱪᱟᱞᱟᱣ ᱠᱟᱛᱮᱫ ᱧᱤᱫᱟᱹ ᱚᱱᱟ ᱟᱛᱳ ᱡᱚᱛᱚ ᱠᱚ ᱞᱮᱵᱮᱫ ᱫᱷᱟᱹᱥᱩᱲᱮᱫ ᱛᱟᱦᱮᱱᱟᱠᱚ ᱦᱟᱹᱛᱤ᱾ ᱪᱤᱠᱟᱹᱛᱮ ᱯᱟᱹᱦᱤᱞ ᱫᱚ ᱵᱩᱥᱩᱵ ᱚᱲᱟᱜ ᱠᱚᱜᱮ ᱛᱟᱦᱮᱸ ᱞᱮᱱᱟ᱾ ᱟᱫᱚ ᱱᱚᱝᱠᱟ ᱠᱟᱛᱮᱫ ᱦᱚᱲ ᱠᱚ ᱦᱟᱱᱛᱮ ᱱᱟᱛᱮ ᱪᱟᱵᱟᱭᱮᱱᱟ, ᱫᱟᱹᱲ ᱪᱟᱵᱟ ᱠᱮᱫᱟ ᱠᱚ᱾ 19 ᱟᱜᱚᱥᱴ 1955 ᱦᱤᱞᱳᱜ ᱥᱤᱫᱟᱹ ᱦᱚᱸ ᱜᱳᱰᱰᱟ ᱡᱮᱞᱟ ᱨᱮᱱᱟᱜ ᱩᱯᱟᱨᱯᱟᱲᱟ ᱟᱛᱳ ᱠᱷᱚᱡ ᱠᱚ ᱮᱨᱮᱥᱴ ᱠᱮᱫᱮᱭᱟ᱾ ᱮᱨᱮᱥᱴ ᱠᱟᱛᱮ ᱩᱱᱤ ᱫᱚ ᱵᱷᱟᱜᱚᱞᱯᱩᱨ ᱡᱮᱞ ᱛᱮᱠᱚ ᱤᱫᱤ ᱠᱮᱫᱮᱭᱟ᱾ ᱟᱨ ᱠᱟᱹᱱᱩ ᱫᱚ ᱚᱱᱟ ᱠᱷᱚᱱ ᱯᱚᱨᱮ 3 ᱢᱟᱹᱦᱱᱟᱹ ᱯᱚᱨᱮ ᱠᱚ ᱞᱟᱹᱭᱟ, ᱱᱚᱵᱷᱮᱢᱵᱚᱨ ᱯᱨᱚᱛᱷᱚᱢ ᱥᱚᱯᱛᱟᱦᱚ ᱨᱮᱱᱟᱜ 1855 ᱨᱮ ᱡᱟᱢᱛᱚᱲᱟ ᱨᱮᱱᱟᱜ ᱩᱯᱚᱨ ᱵᱟᱸᱫᱟ ᱟᱛᱳ ᱨᱮᱠᱚ ᱮᱨᱮᱥᱴ ᱠᱮᱫᱮᱭᱟ᱾ ᱟᱨ ᱩᱱᱤ ᱫᱚ ᱥᱤᱣᱲᱤ ᱡᱮᱞ ᱛᱮᱠᱚ ᱤᱫᱤ ᱠᱮᱫᱮᱭᱟ᱾ ᱟᱹᱰᱤ ᱫᱤᱱ ᱩᱱᱠᱤᱱ ᱪᱚᱴ ᱨᱮ ᱢᱩᱠᱚᱫᱢᱟ ᱪᱟᱞᱟᱣ ᱮᱱᱟ᱾ ᱥᱚᱨᱠᱟᱨ ᱢᱟᱭ ᱠᱷᱚᱡᱚᱜ ᱠᱟᱱ ᱛᱟᱦᱮᱱ ᱱᱩᱠᱩ ᱜᱚᱡ ᱜᱮ ᱦᱩᱭᱩᱜᱼᱟ᱾ ᱟᱨ ᱩᱱᱠᱤᱱ ᱫᱚ ᱯᱷᱟᱹᱥᱤ ᱨᱮᱱᱟᱜ ᱥᱟᱡᱟ ᱠᱚ ᱮᱢᱟᱜ ᱠᱤᱱᱟ ᱵᱟᱱᱟᱨ ᱵᱚᱭᱦᱟ᱾ ᱚᱱᱟᱨᱮ ᱠᱟᱹᱱᱦᱩ ᱫᱚᱠᱚ ᱢᱮᱱᱟ ᱱᱚᱣᱟ ᱵᱷᱚᱜᱽᱱᱟᱰᱤ ᱟᱛᱳ ᱨᱮᱜᱮ, ᱩᱱᱤᱭᱟᱜ ᱚᱲᱟᱜ ᱰᱤᱸᱰᱟᱹ ᱨᱮᱜᱮ, ᱚᱲᱟᱜ ᱨᱮᱜᱮ ᱠᱚ ᱯᱷᱟᱹᱥᱤ ᱠᱮᱫᱮᱭᱟ᱾ ᱟᱨ ᱥᱤᱫᱟᱹ ᱫᱚ ᱱᱚᱰᱮ ᱠᱷᱚᱱ 5-10 ᱠᱤᱞᱳᱢᱤᱴᱟᱨ ᱡᱷᱟᱹᱞ ᱯᱟᱸᱪ ᱠᱟᱹᱴᱷᱤᱭᱟᱹ ᱞᱮᱠᱟ, ᱯᱟᱸᱪ ᱠᱟᱹᱴᱷᱤᱭᱟᱹ ᱧᱩᱛᱩᱢᱟᱱ ᱢᱤᱫᱴᱮᱡ ᱡᱟᱭᱜᱟ ᱢᱮᱱᱟᱜᱼᱟ, ᱚᱸᱰᱮᱱᱟᱜ ᱢᱤᱫᱴᱮᱡ ᱵᱟᱲᱮ ᱫᱟᱨᱮ ᱨᱮᱠᱚ ᱯᱷᱟᱹᱥᱤ ᱠᱮᱫᱮᱭᱟ᱾ ᱪᱟᱸᱫᱽ ᱟᱨ ᱵᱷैᱨᱚᱵ ᱫᱚᱠᱚ ᱞᱟᱹᱭᱟ ᱞᱟᱹᱲᱦᱟᱹᱭ ᱞᱟᱹᱲᱦᱟᱹᱭ ᱛᱮ ᱟᱭᱢᱟ ᱡᱟᱭᱜᱟ ᱱᱚᱰᱮ ᱪᱷᱤᱴᱯᱩᱴ ᱜᱩᱨᱤᱞᱞᱟ ᱣᱟᱨ ᱦᱩᱭᱩᱜ ᱠᱟᱱ ᱛᱟᱦᱮᱱᱟ, ᱞᱟᱹᱲᱦᱟᱹᱭ ᱦᱩᱭᱩᱜ ᱠᱟᱱ ᱛᱟᱦᱮᱱᱟ᱾ ᱚᱱᱟ ᱞᱟᱹᱲᱦᱟᱹᱭ ᱨᱮ ᱩᱱᱠᱩ ᱫᱚᱠᱚ ᱴᱷᱩ ᱜᱚᱡ ᱠᱮᱫ ᱠᱤᱱᱟ᱾ ᱟᱨ ᱱᱚᱝᱠᱟ ᱜᱮ ᱯᱷᱩᱞᱳ ᱟᱨ ᱡᱷᱟᱱᱳ ᱦᱚᱸ ᱛᱟᱭᱚᱢ ᱛᱮᱫᱚ ᱠᱤᱱ ᱜᱚᱡ ᱦᱚᱪᱚᱭᱮᱱᱟ᱾ ᱱᱚᱣᱟ ᱞᱟᱹᱲᱦᱟᱹᱭ ᱨᱮ ᱩᱱ ᱥᱚᱢᱚᱭ ᱠᱚ ᱞᱟᱹᱭᱟ ᱟᱵᱚ ᱦᱚᱲ ᱦᱚᱯᱚᱱ ᱞᱟᱜᱽᱵᱷᱟᱜᱽ 50,000 ᱦᱚᱲ ᱠᱚ ᱜᱚᱡ ᱪᱟᱵᱟ ᱦᱚᱪᱚ ᱞᱮᱱᱟ᱾ ᱟᱫᱚ ᱱᱚᱜᱼᱚ ᱱᱚᱝᱠᱟᱱᱟᱜ ᱢᱤᱫᱴᱮᱱ ᱟᱵᱚ ᱦᱩᱞ ᱛᱟᱦᱮᱸ ᱞᱮᱱᱟ᱾ ᱱᱚᱣᱟ ᱞᱟᱜᱽᱵᱷᱟᱜᱽ ᱡᱩᱱ ᱠᱷᱚᱱ, ᱡᱩᱱ ᱢᱟᱹᱦᱱᱟᱹ ᱨᱮᱱᱟᱜ 1855 ᱠᱷᱚᱱ 1856 ᱦᱟᱹᱵᱤᱡ ᱪᱟᱞᱟᱣ ᱞᱮᱱᱟ᱾ ᱢᱮᱱᱠᱷᱟᱱ ᱥᱚᱠᱨᱤᱭᱚ ᱨᱩᱯ ᱛᱮᱫᱚ ᱱᱚᱣᱟ ᱞᱟᱹᱲᱦᱟᱹᱭ ᱞᱟᱜᱽᱵᱷᱟᱜᱽ 8 ᱠᱷᱚᱱ 10 ᱢᱟᱹᱦᱱᱟᱹ ᱛᱟᱦᱮᱸ ᱞᱮᱱᱟ᱾ ᱱᱤᱭᱟᱹ ᱞᱟᱹᱲᱦᱟᱹᱭ ᱨᱮᱱᱟᱜ ᱠᱟᱹᱦᱱᱤ ᱱᱚᱣᱟ ᱫᱤᱥᱚᱢ ᱨᱮᱱ ᱟᱭᱢᱟ ᱞᱮᱠᱷᱚᱠ ᱠᱚᱢᱟ ᱵᱟᱠᱚ ᱚᱞ ᱞᱮᱫ᱾ ᱦᱚᱭᱛᱳ ᱩᱱᱠᱩ ᱵᱚᱛᱚᱨ ᱛᱟᱦᱮᱸ ᱞᱮᱱᱟ ᱡᱮ ᱱᱚᱣᱟ ᱵᱚᱱ ᱚᱞ ᱞᱮᱠᱷᱟᱱ ᱟᱠᱚᱣᱟᱜ ᱧᱩᱛᱩᱢ ᱪᱟᱵᱟᱜᱼᱟ᱾ ᱤᱧ ᱫᱚᱧ ᱢᱮᱱᱫᱟ, 1855 ᱦᱩᱭᱮᱱ ᱛᱮᱜᱮ 1857 ᱥᱮᱱᱤᱠ ᱵᱤᱫᱽᱨᱳᱦᱚ ᱦᱩᱭᱱᱟ᱾ ᱵᱟᱠᱷᱟᱱ ᱩᱱᱠᱩ ᱴᱷᱮᱱ ᱱᱚᱣᱟ ᱫᱟᱲᱮ ᱜᱮ ᱵᱟᱝ ᱛᱟᱦᱮᱸ ᱞᱮᱱᱟ ᱡᱮ ᱩᱱᱠᱩ ᱦᱚᱸᱠᱚ ᱞᱟᱹᱲᱦᱟᱹᱭ ᱫᱟᱲᱮᱭᱟᱜ᱾ ᱱᱤᱭᱟᱹ ᱜᱮ ᱞᱟᱹᱲᱦᱟᱹᱭ ᱱᱚᱝᱠᱟ ᱛᱟᱦᱮᱸ ᱞᱮᱱᱟ, ᱱᱚᱰᱮ ᱠᱷᱚᱡ ᱜᱮ, ᱱᱚᱣᱟ ᱞᱟᱹᱲᱦᱟᱹᱭ ᱠᱷᱚᱡ ᱜᱮ ᱩᱱᱠᱩ ᱫᱟᱲᱮ ᱠᱚ ᱧᱟᱢ ᱞᱮᱫᱟ᱾ ᱤᱱᱟᱹ ᱛᱟᱭᱚᱢ ᱫᱚᱥᱟᱨ ᱠᱟᱛᱷᱟ, ᱱᱚᱣᱟ ᱞᱟᱹᱲᱦᱟᱹᱭ ᱨᱮᱱᱟᱜ ᱟᱭᱢᱟ ᱨᱚᱠᱚᱢ ᱱᱤᱭᱚᱢ ᱞᱮᱠᱟᱛᱮ ᱟᱭᱢᱟ ᱨᱚᱠᱚᱢ ᱨᱚᱲ, ᱥᱞᱳᱜᱟᱱ ᱡᱟᱦᱟᱸ ᱠᱚ ᱢᱮᱱᱟ, ᱢᱮᱱ ᱠᱚ ᱠᱟᱨᱳ ᱭᱟ ᱢᱟᱨᱳ, ᱱᱚᱣᱟ ᱠᱚ ᱠᱟᱛᱷᱟ ᱫᱚ ᱱᱚᱣᱟ ᱞᱟᱹᱲᱦᱟᱹᱭ ᱨᱮᱜᱮ ᱠᱚ ᱨᱚᱲ ᱞᱮᱫᱟ᱾ ᱱᱚᱣᱟ ᱞᱟᱹᱲᱦᱟᱹᱭ ᱨᱮᱱᱟᱜ ᱠᱟᱹᱦᱱᱤ ᱨᱮᱱᱟᱜ ᱵᱟᱠᱷᱟᱱ ᱩᱱ ᱥᱚᱢᱚᱭ ᱨᱮᱱ ᱢᱤᱫᱴᱟᱝ ᱞᱮᱠᱷᱚᱠ ᱠᱟᱨᱞ ᱢᱟᱨᱠᱥ ᱟᱭᱟᱜ ᱠᱤᱛᱟᱹᱵ ᱨᱮᱭ ᱚᱞ ᱞᱮᱫᱟ᱾ ᱟᱨ ᱩᱱᱤ ᱱᱚᱣᱟ ᱵᱷᱟᱨᱚᱛ ᱫᱤᱥᱚᱢ ᱨᱮᱱᱟᱜ ᱯᱨᱚᱛᱷᱚᱢ ᱡᱚᱱ ᱠᱨᱟᱱᱛᱤ ᱞᱮᱠᱟᱛᱮ ᱟᱭᱟᱜ ᱯᱩᱛᱷᱤ ᱨᱮ ᱚᱞ ᱟᱠᱟᱫᱼᱟ᱾ ᱱᱚᱣᱟ ᱵᱷᱟᱨᱚᱛ ᱨᱮᱱᱟᱜ ᱩᱱ ᱥᱚᱢᱚᱭ ᱯᱟᱦᱞᱟ ᱥᱚᱥᱚᱥᱛᱨᱚ ᱵᱤᱫᱽᱨᱳᱦ ᱛᱟᱦᱮᱸ ᱞᱮᱱᱟ, ᱢᱟᱱᱮ ᱫᱚ ᱰᱟᱭᱨᱮᱠᱴ, ᱢᱟᱱᱮ ᱤᱝᱨᱮᱡᱽ ᱥᱮᱱᱟ ᱴᱷᱮᱱ ᱟᱨ ᱤᱝᱨᱮᱡᱽ ᱥᱚᱨᱠᱟᱨ ᱴᱷᱮᱱ ᱟᱵᱚ ᱦᱚᱲ ᱜᱮ ᱰᱟᱭᱨᱮᱠᱴ ᱵᱚᱱ ᱞᱟᱹᱲᱦᱟᱹᱭ ᱞᱮᱱᱟ᱾ ᱟᱵᱚ ᱴᱷᱮᱡ ᱫᱚ ᱟᱜᱼᱥᱟᱨ, ᱵᱚᱨᱞᱚᱝ, ᱴᱮᱸᱜᱚᱡ, ᱯᱷᱟᱨᱥᱟ, ᱟᱨ ᱩᱱᱠᱩ ᱴᱷᱮᱡ ᱫᱚ ᱜᱳᱞᱤ, ᱵᱟᱱᱫᱩᱠ, ᱛᱳᱯ, ᱱᱚᱜᱼᱚ ᱱᱚᱝᱠᱟ ᱡᱤᱱᱤᱥ ᱛᱟᱦᱮᱸ ᱞᱮᱱᱟ᱾ ᱰᱟᱭᱨᱮᱠᱴ ᱱᱚᱣᱟ ᱨᱮ ᱟᱵᱚᱣᱟᱜ ᱢᱟᱭᱟᱝ ᱟᱹᱛᱩ ᱞᱮᱱᱟ, ᱟᱵᱚ ᱵᱚᱱ ᱜᱚᱡ ᱞᱮᱱᱟ, ᱩᱱᱠᱩ ᱦᱚᱸᱵᱚᱱ ᱜᱚᱡ ᱞᱮᱫ ᱠᱚᱣᱟ᱾ ᱟᱫᱚ ᱱᱚᱣᱟ ᱜᱮ ᱛᱟᱦᱮᱸ ᱞᱮᱱᱟ ᱦᱩᱞ, ᱱᱚᱣᱟ ᱜᱮ ᱠᱟᱱᱟ ᱦᱩᱞ᱾ ᱦᱤᱡᱩᱜ ᱛᱟᱵᱚᱱ ᱯᱮ, ᱱᱚᱰᱮ ᱧᱮᱞ ᱛᱟᱵᱚᱱ ᱯᱮ, ᱟᱨ ᱚᱱᱩᱵᱷᱚᱵ ᱛᱟᱵᱚᱱ ᱯᱮ ᱱᱚᱣᱟ ᱦᱟᱥᱟ ᱨᱮ ᱛᱤᱸᱜᱩ ᱠᱟᱛᱮ, ᱵᱚᱞᱮ ᱟᱵᱚ ᱠᱚ ᱨᱮᱱ ᱦᱟᱯᱲᱟᱢ ᱛᱤᱱᱟᱹᱜ ᱫᱟᱲᱮ ᱠᱚ ᱛᱟᱦᱮᱸ ᱞᱮᱱᱟ᱾ ᱜᱳᱞᱟᱢ ᱮᱠᱫᱚᱢ ᱵᱟᱠᱚ ᱠᱩᱥᱤᱭᱟᱜ ᱠᱟᱱ ᱛᱟᱦᱮᱱᱟ᱾ ᱟᱵᱚ ᱫᱚ ᱥᱟᱹᱫᱷᱤᱱ ᱦᱚᱲ ᱠᱟᱱᱟ ᱵᱚᱱ ᱡᱚᱱᱚᱢ ᱠᱷᱚᱡ ᱜᱮ, ᱥᱮᱫᱟᱭ ᱠᱷᱚᱡ ᱜᱮ᱾ ᱱᱤᱛ ᱦᱚᱸ ᱡᱮᱢᱚᱱ ᱩᱱᱠᱩ ᱱᱚᱝᱠᱟ ᱜᱮᱵᱚᱱ ᱛᱟᱦᱮᱱ᱾ ᱩᱱᱠᱩ ᱠᱚ ᱮᱢᱟᱜ ᱵᱚᱱ ᱛᱮᱜᱮ ᱚᱱᱟ ᱫᱟᱲᱮ, ᱩᱱᱠᱩ ᱠᱚ ᱥᱟᱹᱦᱤᱫ ᱮᱱ ᱛᱮᱜᱮ ᱩᱱ ᱥᱚᱢᱚᱭ ᱛᱮᱦᱮᱧ ᱟᱵᱚ ᱱᱟᱭᱛᱮ ᱱᱟᱯᱟᱭ ᱛᱮ ᱱᱤᱨᱟᱹᱭ ᱛᱮ ᱢᱚᱡᱽ ᱛᱮ ᱱᱚᱣᱟ ᱯᱷᱩᱨᱜᱟᱹᱞ ᱫᱤᱥᱚᱢ ᱨᱮ ᱢᱮᱱᱟᱜ ᱵᱚᱱᱟ᱾ ᱟᱫᱚ ᱱᱚᱜᱼᱚ ᱱᱚᱝᱠᱟ ᱛᱟᱦᱮᱸ ᱞᱮᱱᱟ ᱦᱩᱞ ᱨᱮᱱᱟᱜ ᱢᱤᱫ ᱵᱟᱨ ᱠᱟᱹᱦᱱᱤ ᱠᱟᱛᱷᱟ᱾ ᱟᱨ ᱪᱮᱫ ᱞᱮᱠᱟ ᱯᱮ ᱵᱩᱡᱽ ᱠᱮᱫ ᱛᱟᱵᱚᱱᱟ? ᱡᱩᱫᱤ ᱢᱚᱡᱽ ᱯᱮ ᱟᱹᱭᱠᱟᱹᱣ ᱠᱮᱫᱟ, ᱛᱟᱦᱚᱞᱮ ᱞᱟᱭᱤᱠ, ᱥᱟᱵᱥᱠᱨᱟᱭᱤᱵ ᱟᱨ ᱥᱮᱭᱟᱨ ᱫᱚ ᱟᱞᱚ ᱯᱮ ᱦᱤᱲᱤᱧ ᱛᱟᱵᱚᱱ᱾ ᱢᱟ ᱮᱱᱠᱷᱟᱱ ᱱᱮᱦᱚᱲ ᱯᱟᱦᱴᱟ ᱥᱮᱫ ᱠᱷᱚᱱ ᱡᱚᱛᱚ ᱦᱚᱲ ᱡᱚᱦᱟᱨ᱾